ᱡᱟᱦᱟᱸ ᱵᱟᱹᱲᱛᱤ ᱢᱮᱱᱟᱜᱼᱟ᱾ ᱦᱮᱸ᱾ ᱜᱟᱯᱟ ᱠᱷᱚᱡ ᱫᱚ ᱠᱟᱹᱢᱤᱧ ᱪᱟᱞᱟᱜᱼᱟ ᱥᱮ ᱛᱤᱞᱢᱤᱧ ᱛᱟᱥᱮᱭᱟ, ᱞᱟᱹᱭ ᱢᱮ? ᱜᱟᱯᱟ ᱜᱮ ᱛᱤᱞᱢᱤᱧ ᱛᱟᱥᱮ ᱦᱩᱭᱩᱜᱼᱟ᱾ ᱡᱟ ᱛᱟᱦᱮᱱᱟ, ᱡᱟ ᱛᱤᱞᱢᱤᱧ ᱛᱟᱥᱮ ᱦᱩᱭᱩᱜᱼᱟ᱾ ᱵᱩᱡᱷᱟᱹᱣ ᱠᱮᱫᱟᱢ? ᱡᱟ ᱛᱟᱦᱮᱸ ᱪᱮᱫ ᱨᱮᱢ ᱛᱟᱥᱮᱭᱟ? ᱪᱮᱫ ᱨᱮ ᱱᱚᱰᱮᱢ ᱛᱟᱥᱮᱭᱟ ᱵᱟ ᱪᱮᱫ ᱨᱮᱢ ᱛᱟᱥᱮᱭᱟ? ᱵᱟᱢ ᱛᱟᱥᱮᱭᱟ? ᱱᱚᱰᱮ? ᱫᱟᱹᱠᱤᱱ ᱞᱮᱵᱮᱫ ᱠᱚᱢᱟ᱾ ᱵᱟᱢ ᱛᱟᱥᱮᱭᱟ ᱨᱟᱥᱛᱟ ᱨᱮ, ᱰᱷᱟᱞᱟᱭ ᱨᱮ? ᱰᱷᱟᱞᱟᱭ ᱨᱮ? ᱰᱷᱟᱞᱟᱭ ᱨᱮ ᱜᱮ ᱜᱤᱛᱤᱞ᱾ ᱪᱮᱫ ᱜᱤᱛᱤᱞ? ᱛᱟᱦᱞᱮ ᱤᱭᱟᱹᱧ ᱠᱤᱨᱤᱧ ᱜᱮᱭᱟ ᱛᱟᱦᱞᱮ᱾ ᱚᱱᱟ ᱤᱭᱟᱹ ᱢᱚᱥᱟᱨᱤᱧ ᱠᱤᱨᱤᱧ ᱠᱟᱜ, ᱢᱮᱱᱫᱟ ᱠᱚ 550 ᱴᱟᱠᱟ ᱞᱟᱹᱴᱩ ᱯᱟᱨᱟ ᱢᱚᱥᱟᱨᱤ ᱢᱟᱴᱷ ᱨᱮᱜᱮᱧ ᱛᱟᱥᱮᱭᱟ᱾ ᱦᱟᱱᱟ ᱢᱤᱫᱴᱮᱡ ᱤᱭᱟᱹ ᱟᱨ ᱛᱤᱨᱯᱚᱞ ᱤᱧ ᱟᱹᱜᱩ ᱟᱢᱟ ᱛᱟᱦᱞᱮ, ᱛᱤᱨᱯᱚᱞ ᱟᱨ ᱚᱱᱟ ᱢᱚᱥᱟᱨᱤ᱾ ᱦᱮᱸ, ᱚᱱᱟ ᱤᱭᱟᱹ ᱢᱚᱥᱟᱨᱤ᱾ ᱫᱤᱭᱮ ᱥᱤᱞᱟᱭ ᱠᱮᱫ ᱜᱮᱞᱟᱝ᱾ ᱥᱤᱞᱟᱭ ᱠᱟᱛᱮ ᱞᱟᱹᱴᱩ ᱯᱟᱨᱟᱝ ᱦᱩᱭᱩᱜᱼᱟ᱾ ᱡᱮ ᱚᱱᱟᱨᱮ ᱛᱟᱥᱮᱭᱟᱢ ᱜᱟᱯᱟ᱾ ᱛᱟᱦᱞᱮ ᱠᱟᱹᱢᱤ ᱫᱚ ᱵᱟᱹᱧ ᱪᱟᱞᱟᱜᱼᱟ ᱥᱮ? ᱜᱟᱯᱟ ᱠᱟᱹᱢᱤᱧ ᱪᱟᱞᱟᱜᱼᱟ᱾ ᱜᱟᱯᱟ ᱠᱟᱹᱢᱤ ᱦᱩᱭᱩᱜ ᱛᱟᱯᱮᱭᱟ? ᱦᱮᱸ, ᱦᱩᱭᱩᱜ ᱜᱮᱭᱟ᱾ ᱛᱤᱦᱤᱧ ᱡᱩᱫᱤ ᱨᱟᱥᱛᱟ ᱨᱮᱢ, ᱜᱟᱯᱟ ᱡᱩᱫᱤ ᱨᱟᱥᱛᱟ ᱨᱮᱢ ᱛᱟᱥᱮ ᱠᱷᱟᱡ, ᱛᱟᱦᱞᱮ ᱞᱟᱝ ᱟᱹᱜᱩ ᱡᱟᱣᱨᱟ ᱠᱟᱜᱼᱟ ᱞᱟᱝ᱾ ᱪᱮᱫ ᱟᱹᱜᱩ ᱡᱟᱣᱨᱟ ᱠᱟᱜᱼᱟ? ᱛᱤᱞᱢᱤᱧ᱾ ᱦᱮᱸ, ᱛᱟᱦᱞᱮ ᱠᱟᱹᱢᱤᱧ ᱪᱟᱞᱟᱜᱼᱟ ᱥᱮ ᱵᱟᱝ, ᱚᱱᱟᱧ ᱠᱩᱞᱤᱭᱮᱫ ᱢᱮᱭᱟ᱾ ᱟᱨ ᱪᱟᱞᱟᱜ ᱢᱮ ᱟᱢ ᱫᱚ ᱠᱟᱹᱢᱤ ᱫᱚ᱾ ᱦᱮᱸ, ᱠᱟᱹᱢᱤ ᱫᱚ ᱪᱟᱞᱟᱜ ᱢᱮ᱾ ᱟᱫᱚ ᱜᱟᱯᱟ ᱚᱱᱟ ᱛᱟᱥᱮ ᱦᱩᱭᱩᱜᱼᱟ, ᱢᱮᱭᱟᱝ ᱦᱤᱞᱳᱜ ᱢᱟ ᱨᱟᱛ ᱠᱟᱱ ᱥᱮ᱾ ᱢᱮᱭᱟᱝ ᱦᱤᱞᱳᱜ ᱫᱚ ᱥᱩᱠᱨᱚᱵᱟᱨ ᱦᱤᱞᱳᱜ, ᱛᱮᱦᱮᱧ ᱪᱮᱫ ᱵᱟᱨ ᱠᱟᱱᱟ? ᱛᱮᱦᱮᱧ ᱵᱩᱫᱷᱵᱟᱨ᱾ ᱵᱩᱫᱷᱵᱟᱨ ᱠᱟᱱᱟ᱾ ᱜᱟᱯᱟ ᱞᱚᱠᱠᱷᱤ ᱵᱟᱨ, ᱮᱸᱫᱽᱨᱟ ᱦᱤᱞᱳᱜ ᱥᱩᱠᱨᱚᱵᱟᱨ᱾ ᱦᱮᱸ, ᱡᱚᱦᱟᱨ ᱜᱮ, ᱢᱮᱭᱟᱝ ᱦᱤᱞᱳᱜ᱾ ᱵᱩᱫᱷᱵᱟᱨ, ᱵᱨᱤᱦᱚᱥᱯᱚᱛᱤ, ᱥᱩᱠᱨᱚ᱾ ᱤᱧ ᱢᱟ ᱦᱮᱸᱫᱮ ᱠᱟᱲᱟᱝ ᱠᱚᱜᱮ ᱧᱮᱞᱚᱜ ᱠᱟᱱᱟ, ᱞᱟᱭᱤᱴ ᱵᱟᱹᱱᱩᱜᱼᱟ᱾ ᱡᱩᱞ ᱢᱮ ᱞᱟᱭᱤᱴ᱾ ᱚᱱᱛᱮ ᱫᱚ ᱢᱟᱨᱥᱟᱞ ᱦᱮᱡ᱾ ᱡᱚᱦᱟᱨ ᱜᱮ ᱜᱟᱛᱮ ᱠᱚ, ᱪᱮᱫ ᱞᱮᱠᱟ ᱦᱮᱱᱟᱜ ᱟᱠᱟᱫ ᱯᱮᱭᱟ? ᱩᱥᱟᱹᱨᱟ ᱩᱥᱟᱹᱨᱟ ᱛᱮ ᱦᱤᱡᱩᱜ ᱛᱟᱵᱚᱱ ᱯᱮ ᱞᱟᱭᱤᱵᱷ ᱨᱮ᱾ ᱟᱨ ᱤᱧ ᱦᱚᱸ ᱢᱚᱡᱽ ᱜᱮ ᱦᱤᱱᱟᱹᱧ ᱠᱟᱫᱤᱧᱟ, ᱟᱯᱮ ᱦᱚᱸ ᱢᱚᱡᱽ ᱜᱮ ᱦᱮᱱᱟᱜ ᱠᱟᱜ ᱯᱮᱭᱟ᱾ ᱟᱨ ᱦᱮᱡ ᱜᱚᱫ ᱛᱟᱵᱚᱱ ᱯᱮ ᱩᱥᱟᱹᱨᱟ ᱩᱥᱟᱹᱨᱟ ᱛᱮ ᱞᱟᱭᱤᱵᱷ ᱨᱮ᱾ ᱟᱨ ᱪᱮᱫ ᱠᱚᱯᱮ ᱪᱤᱠᱟᱹ ᱵᱟᱲᱟᱭᱮᱫ ᱠᱟᱱ ᱛᱟᱵᱚᱱᱟ ᱥᱤᱛᱩᱝ ᱥᱤᱛᱩᱝ? ᱛᱮᱦᱮᱧ ᱫᱚ ᱟᱹᱰᱤ ᱡᱳᱨ ᱜᱮ ᱥᱤᱛᱩᱝ ᱠᱟᱜᱼᱟ᱾ ᱟᱯᱮ ᱥᱤᱛᱩᱝ ᱠᱟᱫᱟ ᱥᱮ ᱵᱟᱝ? ᱫᱟᱜ ᱫᱟᱭ ᱠᱚᱭ ᱫᱷᱟᱨᱟ ᱵᱟᱝ? ᱠᱚᱫᱤᱱ ᱫᱷᱚᱨᱮ ᱫᱟᱜ ᱮᱫ ᱠᱟᱱᱟ, ᱨᱮᱭᱟᱲ ᱜᱟᱱᱚᱜᱼᱟ᱾ ᱮᱨᱯᱚᱨᱮ ᱥᱤᱛᱩᱝ ᱞᱮᱠᱷᱟᱡ ᱡᱟᱜᱮ ᱠᱟᱹᱢᱤ ᱦᱚᱸ ᱡᱩᱛᱩᱜᱼᱟ᱾ ᱠᱟᱹᱢᱤ ᱦᱚᱸ᱾ ᱛᱚ ᱞᱚᱞᱚ ᱟᱹᱭᱠᱟᱹᱜ ᱠᱟᱱᱟ, ᱡᱮᱨᱮᱲ ᱞᱚᱞᱚ ᱟᱹᱭᱠᱟᱹᱜ ᱠᱟᱱᱟ᱾ ᱛᱤᱦᱤᱧ ᱫᱚ ᱞᱚᱞᱚ ᱜᱮ ᱟᱹᱭᱠᱟᱹᱜ ᱠᱟᱱᱟ, ᱛᱤᱦᱤᱧ ᱫᱚ ᱫᱤᱱᱟᱹᱢ ᱫᱚ ᱫᱟᱜᱟ᱾ ᱫᱟᱜᱟ ᱥᱮ ᱪᱤᱠᱟᱹᱭᱟ? ᱢᱟᱱᱮ ᱫᱟᱜ ᱤᱫᱤᱭᱮᱫᱟᱭ ᱵᱟᱝ, ᱛᱤᱞᱢᱤᱧ ᱠᱚᱴᱟ, ᱚᱱᱟᱜᱮ ᱦᱟᱸᱜ ᱢᱩᱥᱠᱤᱞᱚᱜᱼᱟ᱾ ᱢᱤᱫ ᱫᱷᱟᱣ ᱠᱟᱛᱮ ᱛᱟᱥᱮ ᱠᱟᱛᱮ ᱫᱚᱦᱚ ᱠᱟᱜ ᱦᱩᱭᱩᱜᱼᱟ, ᱡᱮ ᱟᱵᱟᱨ ᱵᱟᱨ ᱫᱷᱟᱣ ᱨᱮ ᱦᱟᱸᱜ ᱛᱟᱭᱚᱢ ᱛᱮ ᱵᱟᱨ ᱫᱷᱟᱣ ᱛᱟᱥᱮ ᱞᱟᱹᱜᱤᱫ ᱯᱚᱴᱚᱢ ᱫᱚᱦᱚ ᱠᱟᱜ ᱦᱩᱭᱩᱜᱼᱟ᱾ ᱜᱚᱜᱚ ᱴᱷᱮᱡ ᱛᱤᱨᱯᱚᱞ ᱟᱹᱜᱩ ᱦᱩᱭᱩᱜᱼᱟ, ᱯᱚᱴᱚᱢ ᱫᱚᱦᱚ ᱠᱟᱜ ᱦᱩᱭᱩᱜᱼᱟ᱾ ᱠᱚᱢᱮᱱᱴ ᱛᱟᱵᱚᱱ ᱯᱮ, ᱩᱥᱟᱹᱨᱟ ᱩᱥᱟᱹᱨᱟ ᱠᱚᱢᱮᱱᱴ ᱜᱚᱫ ᱛᱟᱵᱚᱱ ᱯᱮ, ᱪᱮᱫ ᱠᱚᱯᱮ ᱪᱮᱠᱟᱭᱮᱫ ᱠᱟᱱ ᱛᱟᱵᱚᱱᱟ? ᱮᱱᱟᱝ ᱠᱷᱚᱡ ᱫᱚ ᱵᱟᱭ ᱵᱮᱱᱟᱣ ᱫᱟ ᱞᱟᱭᱤᱵᱷ ᱫᱚ, ᱱᱤᱛ ᱞᱟᱭᱤᱵᱷ ᱮ ᱵᱮᱱᱟᱣ ᱫᱟ᱾ ᱱᱤᱛᱚᱜ ᱤᱧ ᱵᱮᱱᱟᱣ ᱟᱨ ᱞᱟᱭᱤᱵᱷ ᱨᱮᱯᱮ ᱦᱤᱡᱩᱜ ᱠᱟᱱ ᱛᱟᱵᱚᱱᱟ, ᱞᱟᱭᱤᱠ ᱜᱚᱫ ᱛᱟᱵᱚᱱ ᱯᱮ᱾ ᱚᱢᱤᱛ ᱠᱩᱢᱟᱨ ᱠᱚᱢᱮᱱᱴ ᱮᱫ ᱠᱟᱱ ᱛᱟᱵᱚᱱᱟᱭ, ᱪᱮᱫ ᱭᱟ? ᱦᱟᱭ ᱵᱷᱟᱭ, ᱵᱷᱟᱭ᱾ ᱦᱟᱭ, ᱪᱮᱫ ᱞᱮᱠᱟ ᱦᱮᱱᱟᱜ ᱟᱠᱟᱫ ᱢᱮᱭᱟ? ᱵᱚᱭᱦᱟ, ᱦᱤᱱᱫᱤ ᱛᱮᱫᱚ ᱟᱞᱚᱢ ᱠᱚᱢᱮᱱᱴ ᱛᱟᱵᱚᱱᱟ, ᱡᱟ ᱤᱝᱞᱤᱥ ᱛᱮ ᱨᱚᱲ ᱛᱟᱵᱚᱱᱟ, ᱪᱮᱫᱟᱜ ᱥᱮ ᱵᱟᱝ ᱦᱤᱱᱫᱤ ᱫᱚ ᱵᱟᱝ ᱤᱧ ᱢᱮᱱᱫᱟ, ᱵᱟᱝ ᱤᱧ ᱧᱮᱞ ᱫᱟᱲᱮ ᱛᱟᱵᱚᱱᱟ᱾ ᱛᱚ ᱦᱤᱱᱫᱤ ᱫᱚ ᱟᱞᱚᱯᱮ ᱠᱚᱢᱮᱱᱴ ᱛᱟᱵᱚᱱᱟ, ᱤᱝᱞᱤᱥ ᱛᱮ ᱞᱟᱹᱭ ᱛᱟᱵᱚᱱ, ᱤᱝᱞᱤᱥ ᱛᱮ ᱠᱚᱢᱮᱱᱴ ᱛᱟᱵᱚᱱ ᱯᱮ, ᱛᱟᱦᱚᱞᱮ ᱠᱷᱟᱡ ᱫᱚ ᱡᱟᱜᱮᱧ ᱢᱮᱱᱫᱟ ᱜᱟᱞᱢᱟᱨᱟᱣ ᱛᱟᱵᱚᱱ᱾ ᱦᱟᱭ, ᱪᱮᱫ ᱞᱮᱠᱟ ᱦᱮᱱᱟᱜ ᱟᱠᱟᱫ ᱯᱮᱭᱟ? ᱦᱟᱭ ᱵᱷᱟᱭ, ᱚᱢᱤᱛ ᱠᱩᱢᱟᱨ᱾ ᱦᱮᱞᱳ ᱚᱢᱤᱛ ᱠᱩᱢᱟᱨ᱾ ᱟᱱᱩᱥ, ᱪᱤᱞᱤ ᱠᱟᱱᱟᱭ? ᱟᱱᱩᱥ ᱠᱟᱥᱭᱟᱯ᱾ ᱦᱤᱱᱫᱤ ᱛᱮᱫᱚ ᱪᱮᱫ? ᱱᱚᱢᱚᱥᱛᱮ ᱫᱤᱫᱤ ᱚᱨ ᱵᱷᱟᱭᱭᱟ᱾ ᱱᱚᱢᱚᱥᱛᱮ ᱟᱱᱩᱥ ᱠᱤ ᱠᱟᱞᱤᱭᱟᱨ ᱥᱮ ᱱᱟ ᱠᱤᱭᱟ ᱦᱟᱭ ᱱᱟ? ᱱᱚᱢᱚᱥᱛᱮ, ᱱᱚᱢᱚᱥᱛᱮ ᱵᱷᱟᱭ ᱡᱤ᱾ ᱟᱨ ᱦᱤᱱᱫᱤ ᱛᱮᱫᱚ ᱯᱨᱚᱵᱞᱮᱢᱚᱜ ᱠᱟᱱ ᱛᱤᱧᱟᱹ, ᱦᱤᱱᱫᱤ ᱫᱚ ᱵᱟᱝ ᱤᱧ ᱠᱚᱢᱮᱱᱴ, ᱵᱟᱹᱧ ᱧᱮᱞ ᱫᱟᱲᱮ ᱛᱟᱯᱮ ᱠᱟᱱᱟ ᱤᱝᱞᱤᱥ ᱛᱮ᱾ ᱚᱢᱤᱛ ᱠᱩᱢᱟᱨ, ᱞᱟᱭᱤᱠ ᱫᱚ ᱴᱷᱤᱠ ᱟᱪᱷᱮ, ᱞᱟᱭᱤᱠ ᱠᱤᱭᱟ, thank U. Amit Kumar, ᱠᱟᱦᱟᱸ ᱥᱮ ᱦᱳ ᱟᱯ? ᱟᱨᱮ ᱵᱟᱯ ᱨᱮ, ᱨᱩᱠᱩ, ᱡᱟᱸᱜᱟ ᱡᱟ ᱤᱭᱟᱹᱜ ᱠᱟᱱ ᱛᱤᱧᱟᱹ᱾ अमित कुमार ने कमेंट किया, कहाँ से हो? तो हम लोग बंगाल से हैं, वेस्ट बंगाल से। और आप कहाँ से कमेंट कर रहे हो, तो जल्दी कमेंट सेक्शन में बताइए। ᱩᱱᱠᱩ ᱫᱮᱭᱟᱢ ᱜᱚᱡ ᱠᱟᱛᱤᱧ ᱪᱮ? ᱟᱱᱩᱥ ᱠᱩᱢᱟᱨ ᱠᱚᱢᱮᱱᱴ ᱠᱟᱱ ᱛᱟᱵᱚᱱᱟ, कैसे हो भाई? हम लोग बढ़िया है, आप कैसे हो, कमेंट करके बताइए। ᱚᱢᱤᱛ ᱠᱩᱢᱟᱨ, ᱳᱠᱮ᱾ ᱚᱢᱤᱛ ᱠᱩᱢᱟᱨ ᱠᱚᱢᱮᱱᱴ ᱠᱟᱱ ᱛᱟᱵᱚᱱᱟ, आपसे है भाई, आपसे है भाई, आपसे है भाई। ᱴᱷᱤᱠ ᱜᱮᱭᱟ, ᱩᱥᱟᱹᱨᱟ ᱩᱥᱟᱹᱨᱟ ᱠᱚᱢᱮᱱᱴ ᱜᱚᱫ ᱛᱟᱵᱚᱱ ᱢᱮ᱾ ᱛᱚ ᱚᱢᱤᱛ ᱠᱩᱢᱟᱨ, ᱪᱮᱫ ᱠᱚ ᱪᱤᱠᱟᱹ ᱵᱟᱲᱟ ᱦᱩᱭᱩᱜ ᱠᱟᱱᱟ, ᱠᱚᱢᱮᱱᱴ ᱜᱚᱫ ᱛᱟᱵᱚᱱ ᱢᱮ᱾ ᱟᱨ ᱞᱟᱭᱤᱵᱷ ᱨᱮᱯᱮ ᱦᱤᱡᱩᱜ ᱠᱟᱱ ᱛᱟᱵᱚᱱᱟ, ᱞᱟᱭᱤᱠ ᱛᱟᱵᱚᱱᱟ ᱯᱮ᱾ ᱦᱮᱸ, ᱞᱟᱭᱤᱵᱷ ᱨᱮᱯᱮ ᱦᱤᱡᱩᱜ ᱠᱟᱱᱟ, ᱠᱤᱱᱛᱩ ᱵᱟᱯᱮ ᱞᱟᱭᱤᱠ ᱮᱫ ᱠᱟᱱ ᱛᱟᱵᱚᱱᱟ, ᱛᱚ ᱞᱟᱭᱤᱠ ᱜᱚᱫ ᱛᱟᱵᱚᱱᱟ ᱯᱮ᱾ ᱟᱵᱟᱨ ᱮ ᱛᱤ ᱵᱟᱹᱭᱥᱟᱹᱣ ᱟᱫᱚ ᱤᱧ ᱚᱠᱟᱨᱮ ᱛᱟᱦᱞᱮ ᱱᱚᱝᱠᱟ ᱫᱚ ᱪᱤᱠᱟᱹᱧ ᱫᱚᱦᱚᱭᱟ? ᱪᱮᱫ ᱤᱭᱟᱹᱛᱮ ᱧᱮᱞᱚᱜ ᱠᱟᱱᱟ? ᱟᱢ ᱱᱚᱛᱮ ᱚᱠᱟ ᱥᱮᱫ ᱮᱢ ᱠᱚᱭᱚᱜ ᱮᱫ ᱠᱟᱱ ᱠᱷᱟᱡ ᱫᱚ ᱥᱟᱯᱷᱟ ᱧᱮᱞᱚᱜ ᱠᱟᱱᱟ᱾ ᱚᱢᱤᱛ ᱠᱩᱢᱟᱨ ᱠᱚᱢᱮᱱᱴ ᱮᱫ ᱠᱟᱱ ᱛᱟᱵᱚᱱᱟᱭ, और सुनाओ। ᱦᱮᱸ, ᱟᱪᱪᱷᱟ, ᱮᱴᱟ ᱚᱱᱩᱥ ᱠᱟᱭᱥᱮᱯ ᱠᱚᱢᱮᱱᱴ ᱮᱫ ᱠᱟᱱ ᱛᱟᱵᱚᱱᱟᱭ, আমার নাম অংশু। ঠিক আছে, কেমন আছো? আমরা ভালোই রয়েছি। তা তুমি কেমন আছো একটু কমেন্টে জানাও। আর আমাদের এদিকে প্রচণ্ড গরম লাগছে, তা গরমের জন্য বাড়িতে থাকতে পারছি না, তার জন্য তবু বাড়িতে বসে লাইভে আসতে হচ্ছে, কী করবো। ᱛᱚ ᱚᱢᱤᱛ ᱠᱩᱢᱟᱨ ᱠᱚᱢᱮᱱᱴ ᱮᱫ ᱠᱟᱱᱟ, सब ठीक है भाई। ᱟᱨ ᱪᱮᱫ ᱤᱧ ᱞᱟᱹᱭᱟ, ᱢᱟᱱᱮ ᱠᱟᱹᱢᱤ ᱠᱚ ᱪᱟᱞᱟᱣ ᱦᱩᱭᱩᱜ ᱠᱟᱱᱟ, ᱠᱟᱹᱢᱤ ᱦᱩᱭᱩᱜ ᱠᱟᱱ ᱜᱮᱭᱟ᱾ ᱱᱤᱛᱚᱝ ᱜᱮ ᱠᱟᱹᱢᱤ ᱠᱷᱚᱱ ᱤᱧ ᱦᱮᱡ ᱮᱱᱟ᱾ ᱟᱞᱮ ᱥᱮᱫ ᱠᱟᱹᱢᱤ ᱟᱹᱰᱤ ᱡᱟᱹᱥᱛᱤ ᱜᱮᱭᱟ, ᱛᱚ ᱱᱤᱛᱚᱝ ᱜᱮ ᱠᱟᱹᱢᱤ ᱠᱷᱚᱱ ᱤᱧ ᱦᱮᱡ ᱮᱱᱟ, ᱢᱤᱫ ᱵᱮᱞᱟ ᱦᱩᱭᱮᱱ ᱜᱮᱭᱟ᱾ ᱟᱫᱚ ᱱᱤᱛᱚᱜ ᱫᱚ ᱱᱚᱜᱼᱚᱭ ᱞᱟᱭᱤᱠ ᱨᱮ ᱫᱩᱲᱩᱵ ᱚᱲᱟᱜ ᱨᱮ ᱠᱟᱱᱟ, ᱞᱟᱭᱤᱠ ᱨᱮ ᱦᱮᱡ ᱦᱩᱭ ᱠᱟᱱᱟ᱾ ᱤᱧ ᱧᱮᱞ ᱠᱤᱫᱤᱧ ᱛᱮ ᱟᱯᱮ ᱨᱮᱱ ᱫᱤᱫᱤ ᱦᱚᱸ ᱤᱧ ᱧᱮᱞᱛᱮ ᱟᱵᱟᱨ ᱞᱟᱭᱤᱵᱷ ᱨᱮ ᱦᱮᱡ ᱮᱱᱟ, ᱞᱟᱭᱤᱵᱷ ᱠᱚ ᱪᱟᱹᱞᱩ ᱠᱮᱫᱟ᱾ ᱟᱨ ᱵᱟᱠᱷᱟᱡ ᱛᱚ ᱵᱟᱝ ᱮ, ᱞᱟᱭᱤᱵᱷ ᱛᱚ ᱵᱟᱭ ᱵᱮᱱᱟᱣᱟ, ᱤᱧ ᱪᱟᱹᱞᱩᱭᱟ ᱛᱚᱵᱮ ᱡᱮ ᱟᱡ ᱞᱟᱭᱤᱵᱷ ᱨᱮ ᱦᱤᱡᱩᱜᱼᱟ᱾ ᱟᱥᱚᱞᱮ ᱤᱧ ᱫᱚ ᱰᱷᱮᱨ ᱫᱚ ᱵᱟᱹᱧ ᱨᱚᱲ ᱜᱮᱭᱟ ᱛᱚ, ᱟᱯᱮ ᱨᱮᱱ ᱫᱟᱫᱟ ᱜᱮ ᱨᱚᱲ ᱫᱟᱲᱮᱭᱟᱜᱼᱟ᱾ ᱟᱱᱩᱥ ᱟᱨ ᱟᱝᱥᱩ᱾ ᱟᱝᱥᱩ ᱛᱚ ᱠᱚᱲᱟ ᱠᱟᱱᱟᱭ ᱥᱮ ᱠᱩᱲᱤ ᱠᱟᱱᱟᱭ? ᱟᱝᱥᱩ ᱧᱩᱛᱩᱢ ᱡᱩᱫᱟᱹ ᱜᱮ ᱵᱩᱡᱷᱟᱹᱜ ᱠᱟᱱᱟ ᱵᱚᱭᱦᱟ, ᱛᱚ ᱟᱝᱥᱩ ᱱᱟᱢᱴᱟ ᱠᱮᱢᱚᱱ ᱞᱟᱜᱽᱡᱮ? ᱟᱝᱥᱩ, ᱢᱟᱱᱮ ᱵᱚᱭ ᱱᱟ ᱜᱟᱨᱞᱥ? আমি কিছু বুঝতে পারছি না, আংসু নামটা কী রকম টাইপের? ᱛᱚ ᱟᱞᱮ ᱥᱮᱫ ᱫᱚ ᱢᱟᱱᱮ ᱫᱟᱹᱲ ᱪᱟᱵᱟ ᱠᱮᱫᱟ᱾ ᱠᱟᱴᱟ ᱤᱭᱟᱹᱜ ᱠᱟᱱ ᱛᱤᱧᱟᱹ᱾ ᱩᱱᱤ ᱦᱮᱨᱮᱞ ᱚᱸᱰᱮ ᱠᱷᱚᱱ ᱵᱟᱫᱟᱢᱮ ᱤᱫᱤᱭᱮᱫᱟ, ᱩᱱᱤ ᱫᱤᱠᱩ᱾ ᱩᱱᱤ ᱦᱟᱺᱰᱤ ᱦᱟᱯᱮ᱾ ᱦᱳᱭ᱾ ᱠᱚᱢᱮᱱᱴ ᱜᱚᱫ ᱛᱟᱵᱚᱱ ᱯᱮ, ᱩᱥᱟᱹᱨᱟ ᱩᱥᱟᱹᱨᱟ ᱦᱤᱡᱩᱜ ᱛᱟᱵᱚᱱ ᱯᱮ, ᱠᱚᱢᱮᱱᱴ ᱯᱮ᱾ ᱪᱮᱫ ᱠᱟᱱᱟ ᱱᱤᱭᱟᱹ? ᱪᱮᱫ ᱠᱟᱱᱟ? ᱪᱮᱫ ᱠᱚ ᱪᱮᱫ ᱦᱟᱞᱟᱝ ᱟᱹᱜᱩ ᱵᱟᱲᱟᱭᱮᱫᱟᱭ? ᱠᱚᱢᱮᱱᱴ ᱜᱚᱫ ᱛᱟᱵᱚᱱ ᱯᱮ ᱩᱥᱟᱹᱨᱟ ᱩᱥᱟᱹᱨᱟ᱾ ᱟᱨ ᱪᱮᱫ ᱠᱚᱯᱮ ᱪᱤᱠᱟᱹ ᱵᱟᱲᱟᱭᱮᱫ ᱠᱟᱱ ᱛᱟᱵᱚᱱᱟ? ᱛᱷᱚᱲᱟ ᱜᱟᱱ ᱠᱚᱢᱮᱱᱴ ᱛᱮ ᱞᱟᱹᱭ ᱯᱮ᱾ ᱚᱠᱛᱚ ᱵᱟᱝ ᱧᱟᱢᱚᱜ ᱠᱟᱱᱟ, ᱛᱚ ᱱᱟᱣᱟ ᱜᱮᱭᱟᱞᱤᱧ, ᱚᱱᱟᱛᱮ ᱛᱷᱚᱲᱟ ᱜᱟᱱ ᱥᱟᱯᱳᱨᱴ ᱦᱚᱸ ᱫᱚᱨᱠᱟᱨ ᱜᱮᱭᱟ᱾ ᱟᱯᱮᱭᱟᱜ ᱥᱟᱯᱳᱨᱴ ᱛᱟᱦᱮᱱ ᱠᱷᱟᱱ ᱡᱟᱜᱮ ᱞᱟᱦᱟ ᱥᱮᱫ ᱞᱟᱦᱟ ᱦᱚᱸ ᱫᱚᱨᱠᱟᱨ, ᱞᱟᱦᱟ ᱫᱟᱲᱮᱭᱟᱜᱼᱟ ᱞᱤᱧ᱾ ᱟᱨ ᱠᱚᱢᱮᱱᱴ ᱜᱚᱫ ᱛᱟᱵᱚᱱ ᱯᱮ, ᱪᱮᱫ ᱠᱚᱯᱮ ᱪᱤᱠᱟᱹ ᱵᱟᱲᱟᱭᱮᱫ ᱠᱟᱱ ᱛᱟᱵᱚᱱᱟ? ᱟᱨ ᱫᱟᱜ ᱮᱫ ᱠᱟᱱᱟ ᱥᱮ ᱵᱟᱝ ᱟᱯᱮ ᱥᱮᱫ? ᱵᱟᱝ? ᱛᱤᱱ ᱡᱚᱠᱷᱚᱡ ᱪᱚ ᱞᱟᱭᱤᱴ ᱢᱚᱡᱽ ᱜᱮ ᱦᱤᱡᱩᱜ ᱠᱟᱱᱟ, ᱟᱵᱟᱨ ᱛᱤᱱ ᱡᱚᱠᱷᱚᱡ ᱧᱩᱛ ᱜᱮ ᱧᱮᱞᱚᱜ ᱠᱟᱱᱟ᱾ ᱧᱩᱛ ᱜᱮ ᱧᱮᱞ ᱜᱚᱫᱚᱜ ᱠᱟᱱᱟ ᱢᱤᱫ ᱜᱷᱟᱹᱲᱤᱡ ᱛᱮ᱾ ᱱᱳ ᱱᱳ ᱞᱟᱵᱷ ᱠᱚᱢᱮᱱᱴ ᱮᱫ ᱠᱟᱱ ᱛᱟᱵᱚᱱᱟᱭ, ᱡᱚᱦᱟᱨ ᱜᱮ ᱫᱟᱫᱟ, ᱪᱮᱫ ᱞᱮᱠᱟ ᱢᱮᱱᱟᱜ ᱵᱮᱱᱟ ᱟᱵᱮᱱ ᱫᱚ? ᱟᱪᱪᱷᱟ, ᱟᱯᱮ ᱫᱚ? ᱟᱹᱞᱤᱧ ᱫᱚ ᱢᱚᱡᱽ ᱟᱢᱜᱮ ᱪᱮᱫ ᱞᱮᱠᱟ ᱦᱮᱱᱟᱜ ᱟᱠᱟᱫ ᱢᱮᱭᱟ? ᱠᱚᱢᱮᱱᱴ ᱜᱚᱫ ᱛᱟᱵᱚᱱ ᱢᱮ᱾ ᱟᱹᱞᱤᱧ ᱫᱚ ᱱᱟᱯᱟᱭ ᱜᱮ ᱦᱮᱱᱟᱜ ᱟᱠᱟᱫ ᱞᱤᱧᱟ᱾ ᱟᱨ ᱟᱯᱮ ᱚᱲᱟᱜ ᱠᱚᱨᱮᱱ ᱪᱮᱫ ᱞᱮᱠᱟ ᱦᱮᱱᱟᱜ ᱠᱚᱣᱟ? ᱠᱚᱢᱮᱱᱴ ᱜᱚᱫ ᱛᱟᱵᱚᱱ ᱢᱮ᱾ ᱱᱳ ᱱᱳ ᱞᱟᱵᱷ, ᱤᱧ ᱫᱚ ᱱᱟᱣᱟ ᱜᱮ ᱦᱮᱡ ᱠᱟᱱᱟ᱾ ᱟᱨ ᱞᱟᱭᱤᱵᱷ ᱨᱮ ᱱᱟᱣᱟ ᱜᱮᱢ ᱦᱮᱡ ᱠᱟᱱ ᱛᱟᱵᱚᱱ ᱠᱷᱟᱱ ᱞᱟᱭᱤᱠ ᱛᱟᱵᱚᱱᱟᱢ, ᱞᱟᱭᱤᱠ ᱜᱚᱫ ᱛᱟᱵᱚᱱ ᱢᱮ᱾ ᱱᱟᱣᱟ ᱜᱮ ᱫᱚ ᱦᱤᱡᱩᱜ ᱠᱟᱱᱟᱭ, ᱦᱮᱡ ᱵᱟᱲᱟ ᱟᱠᱟᱱᱟ ᱛᱚ᱾ ᱦᱮᱡ ᱵᱟᱲᱟ ᱟᱠᱟᱱ ᱜᱮᱭᱟ᱾ ᱦᱮᱸ, ᱵᱟᱝ ᱤᱧ ᱫᱤᱥᱟᱹᱭᱮᱫᱟ᱾ ᱱᱩᱭᱴᱟᱜ ᱥᱮ ᱵᱨᱳᱠᱮᱱ ᱦᱟᱨᱴ ᱜᱮ ᱱᱩᱭ ᱠᱟᱱᱟᱭ ᱥᱮ? ᱦᱮᱸ᱾ ᱵᱚᱠᱮᱱᱦᱟᱴ ᱥᱮ ᱚᱠᱚᱭᱴᱟᱜ ᱠᱟᱱᱟ? ᱵᱟᱹᱧ ᱫᱤᱥᱟᱹᱭᱮᱫᱮ ᱠᱟᱱᱟ ᱤᱧ᱾ ᱱᱚᱱᱚ ᱞᱟᱵᱷ ᱠᱚᱢᱮᱱᱴ ᱮᱫ ᱠᱟᱱ ᱛᱟᱵᱚᱱᱟᱭ, ᱵᱟᱝ ᱫᱤᱥᱟᱹ ᱵᱟᱞᱮ ᱫᱤ ᱠᱟᱱᱟ ᱵᱮᱱ ᱟᱵᱮᱱ ᱫᱟᱫᱟ᱾ ᱚ, ᱟᱫᱚ ᱧᱩᱛᱩᱢ ᱮᱢ ᱯᱟᱞᱴᱟᱣᱮᱫ ᱠᱟᱱᱟ, ᱪᱤᱠᱟᱹᱞᱤᱧ ᱫᱤᱥᱟᱹ ᱢᱮᱭᱟ? ᱮᱵᱟᱨ ᱱᱤᱭᱟᱹ ᱧᱩᱛᱩᱢ ᱛᱮᱫᱚ ᱞᱟᱦᱟ ᱛᱮᱫᱚ ᱵᱟᱠᱚ ᱛᱟᱦᱮᱸ ᱠᱟᱱᱟ ᱛᱚ, ᱚᱱᱠᱟ ᱫᱚ ᱞᱟᱭᱤᱵᱷ ᱨᱮ ᱵᱟᱠᱚ ᱦᱮᱡ ᱵᱟᱲᱟᱜ ᱠᱟᱱ ᱛᱟᱦᱮᱸᱫ᱾ ᱛᱚ ᱢᱤᱫ ᱦᱚᱲ ᱦᱤᱡᱩᱜ ᱠᱟᱱ ᱜᱮᱭᱟ, ᱵᱨᱳᱠᱮᱱ ᱦᱟᱨᱴ ᱛᱟᱦᱮᱸ ᱠᱟᱱᱟ, ᱚᱱᱟ ᱠᱟᱱ ᱜᱮᱭᱟ᱾ ᱟᱪᱪᱷᱟ, ᱠᱚᱢᱮᱱᱴ ᱠᱟᱱᱟ, ᱦᱳᱭ ᱦᱳᱭ ᱫᱟᱫᱟ, ᱚᱱᱟ ᱠᱟᱱ᱾ ᱵᱨᱳᱠᱮᱱ ᱦᱟᱨᱴ ᱧᱩᱛᱩᱢ ᱵᱟᱨᱮ ᱵᱟᱨ ᱯᱟᱞᱴᱟᱣ ᱫᱟ, ᱟᱢ ᱫᱚ ᱪᱤᱠᱟᱹᱧ ᱵᱩᱡᱷᱟᱹᱣᱟ ᱡᱮ ᱩᱱᱤ ᱠᱟᱱ ᱜᱮᱭᱟ ᱥᱮ ᱚᱱᱟ ᱠᱟᱱᱟᱢ ᱥᱮ ᱵᱟᱝ ᱠᱟᱱᱟᱢ? ᱢᱤᱫ ᱫᱷᱟᱣ ᱵᱨᱳᱠᱮᱱ ᱦᱟᱨᱴ, ᱢᱤᱫ ᱫᱷᱟᱣ ᱱᱚᱱᱚ ᱞᱟᱵᱷ᱾ ᱟᱨ ᱯᱨᱚᱛᱷᱚᱢ ᱫᱚ ᱪᱮᱫ ᱛᱟᱦᱮᱸ ᱠᱟᱱ ᱛᱟᱢᱟ ᱡᱮ ᱦᱟᱸᱜ ᱤᱧ ᱦᱤᱲᱤᱧ ᱠᱮᱫᱟ᱾ ᱛᱚ ᱪᱮᱫ ᱠᱚ ᱪᱤᱠᱟᱹ ᱵᱟᱲᱟ ᱦᱩᱭᱩᱜ ᱠᱟᱱᱟ, ᱠᱚᱢᱮᱱᱴ ᱜᱚᱫ ᱛᱟᱵᱚᱱ ᱢᱮ ᱩᱥᱟᱹᱨᱟ᱾ ᱟᱭᱢᱟ ᱫᱤᱱ ᱵᱟᱫᱮ ᱞᱟᱭᱤᱵᱷ ᱨᱮᱢ ᱦᱮᱡ ᱠᱟᱱ ᱛᱟᱵᱚᱱᱟ᱾ ᱤᱧ ᱦᱚᱸ ᱟᱭᱢᱟ ᱫᱤᱱ ᱵᱟᱫᱮᱧ ᱦᱮᱡ ᱮᱱᱟ᱾ ᱟᱯᱮ ᱨᱮᱱ ᱵᱟᱹᱦᱩ ᱠᱩᱲᱤ ᱜᱮ ᱞᱟᱭᱤᱵᱷ ᱮ ᱵᱮᱱᱟᱣᱮᱫ ᱠᱟᱱ ᱛᱟᱦᱮᱸᱫ, ᱟᱫᱚ ᱩᱱᱤ ᱫᱚ ᱛᱷᱤᱨ ᱠᱚᱜ ᱠᱟᱱ ᱛᱟᱦᱮᱸᱫ᱾ ᱤᱧ ᱫᱚ ᱚᱠᱛᱚ ᱵᱟᱝ ᱤᱧ ᱧᱟᱢᱮᱫ ᱠᱟᱱ ᱛᱟᱦᱮᱸᱱᱟ, ᱛᱚ ᱵᱟᱹᱧ ᱦᱤᱡᱩᱜ ᱠᱟᱱ ᱛᱟᱦᱮᱸᱱᱟ᱾ ᱧᱩᱛᱩᱢ ᱪᱮᱧᱡᱽ ᱠᱤᱫᱟᱹᱧ᱾ ᱴᱷᱤᱠ ᱜᱮᱭᱟ, ᱧᱩᱛᱩᱢ ᱪᱮᱧᱡᱽ ᱠᱮᱫᱟ᱾ ᱚᱱᱟ ᱜᱮᱛᱚᱧ ᱢᱮᱱᱫᱟ, ᱞᱟᱭᱤᱵᱷ ᱱᱚᱱᱚ ᱦᱟᱨᱴ ᱛᱚ ᱵᱟᱭ ᱦᱮᱡ ᱵᱟᱲᱟᱜ ᱠᱟᱱᱟ ᱞᱟᱵᱷ᱾ ᱟᱨ ᱪᱮᱫ ᱠᱚᱢ ᱪᱤᱠᱟᱹᱭᱮᱫ ᱛᱟᱵᱚᱱᱟ, ᱠᱚᱢᱮᱱᱴ ᱜᱚᱫ ᱛᱟᱵᱚᱱ ᱢᱮ᱾ ᱟᱨ ᱫᱟᱜ ᱮᱫ ᱠᱟᱱᱟᱭ ᱥᱮ ᱵᱟᱝ ᱟᱯᱮ ᱥᱮᱫ? ᱪᱮᱫ ᱞᱮᱠᱟ ᱫᱟᱜ ᱮᱫ ᱠᱟᱱᱟ? ᱟᱞᱮ ᱥᱮᱫ ᱫᱚ ᱛᱤᱦᱤᱧ ᱠᱷᱚᱡ ᱫᱚ ᱵᱚᱱᱫᱚ ᱠᱟᱜᱼᱟ, ᱠᱚᱫᱤᱱ ᱟᱹᱰᱤ ᱡᱟᱹᱥᱛᱤ ᱫᱟᱜ ᱠᱮᱫᱟ᱾ ᱵᱟᱝ, ᱫᱤᱱᱟᱹᱢ ᱵᱮᱞᱟ ᱦᱚᱸᱭ ᱫᱟᱜᱟ ᱦᱟᱸᱜ᱾ ᱞᱚᱞᱚ ᱜᱮ ᱟᱹᱭᱠᱟᱹᱜ ᱠᱟᱱᱟ ᱛᱮᱦᱮᱧ ᱫᱚ᱾ ᱥᱤᱛᱩᱝ ᱠᱮᱫ ᱠᱷᱟᱱ ᱞᱚᱞᱚ ᱜᱮ ᱟᱹᱭᱠᱟᱹᱜ ᱠᱟᱱᱟ, ᱫᱤᱱᱟᱹᱢ ᱵᱮᱞᱟ ᱟᱵᱟᱨ ᱦᱚᱸᱭ ᱫᱟᱜᱟ ᱦᱟᱸᱜ᱾ ᱟᱢ ᱠᱚᱢᱮᱱᱴ ᱮᱫ ᱠᱟᱱ ᱛᱟᱵᱚᱱᱟᱭ, ᱟᱢ ᱦᱤᱡᱩᱜ ᱠᱟᱱ ᱜᱮᱭᱟ, ᱞᱮᱠᱤᱱ ᱵᱟᱹᱦᱩ ᱠᱩᱲᱤ ᱨᱚᱲ ᱜᱮ ᱵᱟᱭ ᱨᱚᱲ ᱫᱟᱭ᱾ ᱵᱟᱹᱦᱩ ᱠᱩᱲᱤ ᱫᱚ ᱵᱟᱝ ᱮ ᱨᱚᱲ ᱫᱟᱲᱮ ᱛᱟᱯᱮᱭᱟ, ᱩᱱᱤ ᱫᱚ ᱛᱷᱤᱨ ᱠᱚᱜᱼᱟᱭ ᱠᱷᱟᱹᱞᱤ᱾ ᱨᱚᱲ ᱜᱮᱭᱟᱭ᱾ ᱞᱟᱭᱤᱵᱷ ᱨᱮ ᱵᱟᱢ ᱦᱮᱡ ᱠᱟᱱᱟ᱾ ᱦᱚᱞᱟ ᱤᱧ ᱛᱟᱦᱮᱸ ᱠᱟᱱᱟ, ᱞᱟᱭᱤᱵᱷ ᱨᱮ ᱵᱟᱢ ᱦᱮᱡ ᱞᱮᱱᱟ᱾ ᱤᱧ ᱨᱚᱲ ᱞᱮᱠᱷᱟᱡ ᱛᱟᱦᱞᱮ ᱨᱚᱲᱟ, ᱟᱨ ᱤᱧ ᱫᱚ ᱵᱟᱹᱧ ᱛᱟᱦᱮᱱ ᱠᱷᱟᱡ ᱛᱟᱦᱞᱮ ᱵᱟᱭ ᱨᱚᱲᱟ, ᱠᱷᱟᱹᱞᱤ ᱫᱩᱲᱩᱵ ᱠᱚᱜᱼᱟᱭ, ᱧᱮᱞᱟᱭ᱾ ᱩᱱᱤ ᱫᱚ ᱧᱮᱧᱮᱞ ᱦᱚᱲ, ᱛᱚᱠᱷᱚᱱ ᱫᱚ ᱵᱟᱭ ᱨᱚᱲ ᱫᱟᱲᱮᱭᱟᱜᱼᱟ᱾ ᱤᱧ ᱛᱟᱦᱮᱱ ᱠᱷᱟᱡ ᱫᱚ ᱨᱚᱲ ᱜᱮᱭᱟᱭ᱾ ᱵᱟᱹᱦᱩ ᱠᱩᱲᱤ ᱫᱚ ᱮᱥᱠᱟᱨ ᱫᱚ ᱵᱟᱭ ᱨᱚᱲ ᱫᱟᱲᱮᱭᱟᱜᱼᱟ᱾ ᱱᱩᱱᱩ ᱞᱟᱵᱷ ᱠᱚᱢᱮᱱᱴ ᱠᱟᱱ ᱛᱟᱵᱚᱱᱟᱭ, ᱠᱩᱞᱦᱤ ᱛᱷᱩ ᱠᱷᱟᱹᱞᱤ ᱛᱷᱤᱨ ᱠᱚᱜ ᱠᱟᱱᱟᱭ᱾ ᱦᱮᱸ, ᱩᱱᱤ ᱫᱚ ᱠᱷᱟᱹᱞᱤ ᱛᱷᱤᱨ ᱠᱚᱜ ᱜᱮᱭᱟᱭ᱾ ᱪᱮᱫᱟᱜ ᱥᱮ ᱵᱟᱝ ᱠᱚᱢᱮᱱᱴ ᱵᱟᱝ ᱮ ᱤᱭᱟᱹ ᱫᱟᱲᱮᱭᱟᱜᱼᱟ, ᱵᱟᱝ ᱮ ᱯᱟᱲᱦᱟᱣ ᱫᱟᱲᱮᱭᱟᱜᱼᱟ, ᱛᱚ ᱚᱱᱟᱛᱮ ᱛᱷᱤᱨ ᱤᱧ ᱫᱚ ᱞᱟᱦᱟ ᱨᱮᱜᱮᱧ ᱞᱟᱹᱭ ᱠᱮᱫ, ᱮᱥᱠᱟᱨ ᱫᱚ ᱪᱮᱫ? ᱮᱥᱠᱟᱨ ᱫᱚ ᱨᱚᱲᱟ᱾ ᱩᱱᱟᱹᱜ ᱢᱚᱡᱽ ᱛᱮᱫᱚ ᱤᱧ ᱫᱚ ᱯᱟᱲᱦᱟᱜ ᱫᱚ ᱵᱟᱹᱧ ᱵᱟᱰᱟᱭ ᱜᱮᱭᱟ᱾ ᱟᱨ ᱩᱱᱟᱹᱜ ᱢᱚᱡᱽ ᱫᱚ ᱵᱟᱹᱧ ᱧᱮᱞ ᱴᱷᱤᱠ ᱜᱮᱭᱟ᱾ ᱚᱸᱰᱮ ᱦᱚᱸ ᱞᱚᱞᱚ ᱜᱮ ᱟᱹᱭᱠᱟᱹᱜ ᱠᱟᱱᱟ᱾ ᱟᱨ ᱫᱟᱠᱟ ᱠᱚ ᱡᱚᱢ ᱵᱟᱲᱟ ᱦᱩᱭᱱᱟ ᱥᱮ ᱵᱟᱝ? ᱠᱚᱢᱮᱱᱴ ᱨᱮ ᱞᱟᱹᱭ ᱯᱮ᱾ ᱟᱢ ᱛᱟᱦᱮᱸ ᱠᱷᱟᱱ ᱵᱟᱹᱦᱩ ᱠᱩᱲᱤ ᱥᱟᱯᱳᱨᱴ ᱧᱟᱢ ᱫᱟᱭ᱾ ᱦᱮᱸ, ᱥᱟᱯᱳᱨᱴ ᱢᱟ ᱧᱟᱢ ᱜᱮ᱾ ᱤᱧ ᱵᱟᱹᱧ ᱥᱟᱯᱳᱨᱴ ᱞᱟᱭ ᱠᱷᱟᱡ ᱚᱠᱚᱭ ᱥᱟᱯᱳᱨᱴᱮᱭᱟ? ᱢᱟ ᱵᱟᱠᱷᱟᱡ ᱫᱚ ᱮᱥᱠᱟᱨ ᱫᱚ ᱵᱟᱝ ᱮ ᱫᱟᱲᱮᱭᱟᱜᱼᱟ ᱛᱚ᱾ ᱟᱵᱟᱨ ᱩᱞᱴᱟᱹ ᱛᱮ ᱟᱵᱟᱨ ᱤᱧ ᱜᱮ ᱡᱷᱚᱜᱽᱲᱟᱧᱟᱭ᱾ ᱥᱟᱯᱳᱨᱴ ᱜᱮᱭᱟᱢ, ᱟᱵᱟᱨ ᱩᱞᱴᱟᱹ ᱛᱮ ᱤᱧ ᱜᱮ ᱡᱷᱚᱜᱽᱲᱟᱧᱟᱭ᱾ ᱟᱢᱮᱢ ᱛᱩᱸᱵᱩ ᱮᱫ ᱠᱟᱱ ᱠᱷᱟᱡ ᱱᱚᱝᱠᱟ, ᱛᱟᱦᱞᱮ ᱥᱟᱯᱷᱟ ᱜᱮ ᱧᱮᱞᱚᱜ ᱠᱟᱱᱟ᱾ ᱦᱮᱸ, ᱛᱟᱦᱞᱮ ᱠᱷᱟᱡ ᱴᱷᱤᱠ ᱜᱮ ᱧᱮᱞᱚᱜ ᱠᱟᱱᱟ᱾ ᱱᱤᱛᱚᱝ ᱵᱟᱝ ᱥᱟᱯᱷᱟᱜ ᱠᱟᱱᱟ᱾ ᱱᱩᱱᱩ ᱞᱟᱵᱷ, ᱵᱟᱝ ᱦᱩᱭᱩᱜ ᱠᱟᱱᱟ ᱵᱟᱹᱦᱩ ᱠᱩᱲᱤ, ᱟᱯᱮ ᱡᱚᱢ ᱠᱮᱫᱟ ᱯᱮ? ᱟᱞᱮ ᱫᱚ ᱟᱹᱣᱨᱤ ᱞᱮ ᱡᱚᱢᱟ᱾ ᱱᱚᱜᱼᱚᱭ ᱛᱚ 12ᱴᱟ ᱥᱮ 1ᱴᱟ ᱵᱟᱡᱟᱣ ᱪᱟᱞᱟᱜ ᱠᱟᱱᱟ, ᱵᱟᱝ? 1ᱴᱟ ᱵᱟᱡᱟᱣ, 1:30, ᱦᱮᱸ, 1:30 ᱵᱟᱡᱟᱣ ᱪᱟᱞᱟᱜ ᱠᱟᱱᱟ᱾ 1:30 ᱵᱟᱡᱟᱣ ᱪᱟᱞᱟᱜ ᱠᱟᱱᱟ ᱯᱨᱟᱭ᱾ ᱟᱹᱣᱨᱤ ᱞᱮ ᱡᱚᱢᱟ ᱡᱚᱢ ᱫᱚ᱾ ᱮᱱᱟᱱ ᱡᱚᱢ ᱫᱚ ᱡᱚᱢ ᱵᱟᱲᱟ ᱦᱩᱭᱱᱟ 12ᱴᱟ, 11ᱴᱟ, 11ᱴᱟ ᱪᱮᱫᱟᱜ? 10ᱴᱟ ᱜᱟᱱ ᱥᱚᱢᱚᱭ ᱡᱚᱢ ᱵᱟᱲᱟ ᱦᱩᱭ ᱠᱟᱱᱟ᱾ ᱟᱨ ᱱᱤᱛᱚᱜ 1:30 ᱵᱟᱡᱟᱣ ᱪᱟᱞᱟᱜ ᱠᱟᱱᱟ᱾ ᱟᱯᱮ ᱨᱮᱱ ᱫᱟᱫᱟ ᱵᱷᱟᱭ ᱜᱤᱧ ᱛᱟᱺᱜᱤ ᱟᱠᱟᱫᱮ ᱛᱟᱦᱮᱸᱜᱼᱟ, ᱫᱟᱠᱟ ᱞᱤᱧ ᱡᱚᱢᱟ ᱢᱮᱱᱛᱮ᱾ ᱤᱧ ᱫᱚ ᱛᱮᱦᱮᱧ ᱫᱚ ᱟᱫᱚ ᱛᱤᱠᱤᱱ ᱵᱮᱲᱟ ᱫᱚ ᱵᱟᱝ ᱤᱧ ᱡᱚᱢᱟ, ᱠᱟᱹᱢᱤᱧ ᱪᱟᱞᱟᱣ ᱞᱮᱱᱟ, ᱚᱱᱟ ᱠᱟᱹᱢᱤ ᱠᱷᱚᱱ ᱫᱟᱠᱟ ᱡᱚᱢ ᱵᱟᱲᱟ ᱦᱩᱭᱱᱟ, ᱚᱱᱟᱛᱮ ᱡᱚᱢ ᱵᱟᱲᱟ ᱦᱩᱭ ᱠᱟᱱᱟ᱾ ᱟᱨ ᱟᱢ ᱡᱚᱢ ᱠᱮᱫ ᱛᱟᱵᱚᱱᱟ ᱥᱮ ᱵᱟᱝ? ᱠᱚᱢᱮᱱᱴ ᱚᱞ ᱛᱟᱵᱚᱱ ᱢᱮ᱾ ᱟᱨ ᱠᱟᱹᱢᱤ ᱠᱚᱫᱚᱢ ᱪᱟᱞᱟᱜ ᱠᱟᱱ ᱛᱟᱵᱚᱱᱟ ᱥᱮ ᱵᱟᱝ? ᱞᱟᱹᱭ ᱛᱟᱵᱚᱱ ᱢᱮ ᱛᱷᱚᱲᱟ ᱜᱟᱱ᱾ ᱟᱨ ᱞᱟᱭᱤᱵᱷ ᱨᱮᱯᱮ ᱦᱤᱡᱩᱜ ᱠᱟᱱ ᱛᱟᱵᱚᱱᱟ, ᱩᱥᱟᱹᱨᱟ ᱯᱮ ᱞᱟᱭᱤᱠ ᱜᱚᱫ ᱛᱟᱵᱚᱱᱟ᱾ ᱟᱨ ᱵᱟᱠᱷᱟᱡ ᱫᱚ ᱩᱱᱤ ᱫᱚ ᱛᱷᱤᱨ ᱠᱚᱜᱼᱟ᱾ ᱟᱞᱮ ᱫᱚ ᱱᱚᱱᱚ ᱞᱟᱵᱷ ᱠᱚᱢᱮᱱᱴᱮᱫ ᱠᱟᱱ ᱛᱟᱵᱚᱱᱟᱭ, ᱟᱞᱮ ᱫᱚ ᱵᱟᱝ ᱫᱤᱥᱟᱹᱭᱮᱫ ᱞᱮᱭᱟᱢ ᱵᱟᱝ ᱵᱟᱹᱦᱩ ᱠᱩᱲᱤ? ᱵᱟᱢ ᱫᱤᱥᱟᱹᱭᱮᱫ ᱠᱚᱣᱟ ᱩᱱᱠᱩ ᱫᱚ? ᱪᱮᱫᱟᱜ ᱵᱟᱝ ᱫᱤᱥᱟᱹᱭᱮᱫ ᱯᱮᱜᱮᱭᱟᱹᱧ᱾ ᱚᱱᱟᱛᱤᱧ ᱢᱮᱱᱫᱟ, ᱫᱤᱥᱟᱹ ᱦᱚᱲ ᱢᱟ ᱞᱟᱭᱤᱵᱷ ᱨᱮᱢᱟ ᱦᱚᱞᱟ ᱵᱟᱠᱚ ᱦᱮᱡ ᱞᱮᱱ᱾ ᱦᱚᱞᱟ ᱫᱚ ᱪᱮᱫ ᱮᱢ ᱪᱤᱠᱟᱹᱭᱮᱫ ᱠᱟᱱ ᱛᱟᱦᱮᱸᱫ ᱟᱨ ᱡᱮ ᱵᱟᱢ ᱦᱮᱡ ᱞᱮᱱᱟ ᱦᱚᱞᱟ? ᱠᱚᱢᱮᱱᱴ ᱜᱚᱫ ᱛᱟᱵᱚᱱ ᱯᱮ ᱩᱥᱟᱹᱨᱟ ᱩᱥᱟᱹᱨᱟ᱾ ᱞᱟᱭᱤᱵᱷ ᱛᱮ ᱦᱩᱭᱩᱜ ᱠᱟᱱᱟ᱾ ᱟᱢ ᱫᱚ ᱪᱤᱠᱟ ᱦᱟᱸᱰᱮ ᱜᱮᱢ ᱧᱮᱞᱚᱜ ᱠᱟᱱᱟ? ᱱᱚᱱᱛᱮ ᱛᱩᱢᱵᱟᱹᱜ ᱠᱟᱱ ᱠᱷᱟᱱ ᱥᱟᱯᱷᱟ ᱧᱚᱜ ᱱᱚᱝᱠᱟ ᱠᱷᱟᱱ, ᱟᱨ ᱱᱚᱝᱠᱟ ᱛᱮ ᱦᱤᱡᱩᱜ ᱠᱟᱱ ᱠᱷᱟᱱ ᱵᱟᱝ ᱧᱮᱞᱚᱜᱼᱟ᱾ ᱢᱟᱨᱥᱟᱞᱚᱜ ᱠᱟᱱᱟ᱾ ᱞᱟᱭᱤᱴ ᱮᱢ ᱡᱩᱞᱟ ᱡᱮ ᱟᱨᱚ ᱤᱭᱟᱹ ᱧᱮᱞᱚᱜᱼᱟ, ᱞᱚᱞᱚ ᱜᱮ ᱟᱹᱭᱠᱟᱹᱜᱼᱟ᱾ ᱞᱚᱞᱚ ᱜᱮ ᱟᱹᱭᱠᱟᱹᱜᱼᱟ᱾ ᱵᱟᱞᱮ, ᱱᱚᱱᱚ ᱞᱟᱵᱷ ᱠᱚᱢᱮᱱᱴ ᱠᱟᱱ ᱛᱟᱵᱚᱱᱟ, ᱵᱟᱞᱮ ᱡᱚᱢ ᱠᱟᱫᱟᱞᱮ, ᱴᱟᱭᱤᱢ ᱵᱟᱝ ᱧᱟᱢ ᱠᱟᱫᱟᱹᱧ᱾ ᱴᱟᱭᱤᱢ ᱵᱟᱢ ᱧᱟᱢ ᱠᱟᱫᱟ? ᱪᱮᱫ ᱪᱤᱠᱟᱹᱭᱮᱫ ᱠᱟᱱ ᱛᱟᱵᱚᱱᱟ? ᱵᱮᱥ᱾ ᱟᱨ ᱠᱟᱹᱢᱤ ᱠᱚᱫᱚᱢ ᱪᱟᱞᱟᱜ ᱠᱟᱱᱟ ᱥᱮ ᱵᱟᱝ? ᱟᱨ ᱟᱯᱮ ᱥᱮᱫ ᱫᱚ ᱠᱟᱹᱢᱤ ᱠᱚᱫᱚ ᱦᱩᱭ ᱵᱟᱲᱟᱜ ᱠᱟᱱᱟ ᱥᱮ ᱵᱟᱝ? ᱪᱮᱫ ᱟᱹᱜᱩ ᱠᱟᱫᱟ? ᱤᱧ ᱜᱮ ᱵᱟᱝ ᱧᱟᱢ ᱠᱟᱜᱼᱟ᱾ ᱥᱤᱛᱩᱝ ᱦᱚᱸ ᱥᱤᱛᱩᱝ ᱠᱟᱜ ᱵᱟᱝ ᱡᱩᱞ ᱠᱟᱱᱟ᱾ ᱱᱚᱱᱚ ᱞᱟᱵᱷ ᱪᱟᱞᱟᱣᱮᱱ ᱛᱟᱵᱚᱱᱟ ᱥᱮ? ᱟᱫᱚ ᱵᱟᱭ ᱦᱮᱡ ᱠᱟᱱᱟ᱾ ᱟᱹᱣᱨᱤ ᱠᱚ ᱦᱤᱡᱩᱜᱼᱟ ᱮᱠᱷᱚᱱ, ᱵᱟᱠᱚ ᱠᱚᱢᱮᱱᱴ ᱠᱟᱱᱟ᱾ ᱞᱟᱭᱤᱵᱷ ᱨᱮ 17 ᱢᱤᱱᱤᱴ᱾ ᱟᱨ ᱢᱤᱫ ᱜᱷᱟᱹᱲᱤᱡ ᱧᱮᱞ ᱞᱮᱱ ᱠᱷᱟᱡ ᱦᱩᱭᱩᱜᱼᱟ᱾ ᱩᱥᱟᱹᱨᱟ ᱩᱥᱟᱹᱨᱟ ᱦᱤᱡᱩᱜ ᱛᱟᱵᱚᱱ ᱯᱮ ᱞᱟᱭᱤᱵᱷ ᱨᱮ ᱟᱨ ᱠᱚᱢᱮᱱᱴ ᱜᱚᱫ ᱛᱟᱵᱚᱱ ᱯᱮ᱾ ᱛᱮᱦᱮᱧ ᱫᱚ ᱴᱟᱭᱤᱢ ᱧᱟᱢ ᱦᱩᱭ ᱠᱟᱱᱟ ᱡᱟᱜᱮ᱾ ᱠᱚᱢᱮᱱᱴ ᱛᱟᱵᱚᱱ ᱯᱮ ᱩᱥᱟᱹᱨᱟ ᱩᱥᱟᱹᱨᱟ᱾ ᱟᱨ 9 ᱞᱟᱠᱷ ᱪᱟᱞᱟᱣᱮᱱ ᱛᱟᱵᱚᱱᱟ ᱥᱮ ᱪᱮᱫ? ᱠᱚᱢᱮᱱᱴ ᱜᱚᱫ ᱛᱟᱵᱚᱱ ᱢᱮ᱾ ᱞᱟᱭᱤᱴ ᱡᱩᱞ ᱠᱟᱛᱮ ᱦᱚᱸ ᱢᱚᱡᱽ ᱵᱟᱝ ᱧᱮᱞᱚᱜ ᱠᱟᱱᱟ, ᱦᱮᱸᱫᱮ ᱜᱮ ᱧᱮᱞᱚᱜ ᱠᱟᱱᱟ᱾ ᱱᱚᱣᱟ ᱠᱟᱹᱢᱤ ᱞᱟᱸᱜᱟ ᱦᱮᱡ ᱠᱟᱱᱟ, ᱫᱩᱲᱩᱵ ᱠᱟᱱᱟ ᱵᱚᱱ᱾ ᱢᱚᱱᱮ ᱠᱟᱱ ᱡᱟᱹᱯᱤᱫ ᱞᱮᱠᱷᱟᱱ ᱟᱹᱰᱤ ᱱᱟᱯᱟᱭ ᱠᱚᱜ᱾ ᱤᱧ ᱫᱚ ᱫᱟᱠᱟ ᱠᱚ ᱯᱮᱭᱟ ᱥᱮ ᱪᱮᱫ? ᱫᱟᱠᱟ ᱫᱚ ᱵᱟᱝ, ᱠᱷᱟᱹᱡᱟᱹᱲᱤ ᱠᱚ ᱮᱢᱟᱜ ᱞᱮ ᱛᱟᱦᱮᱸᱫ᱾ ᱢᱤᱫ ᱥᱚᱢᱚᱭ ᱠᱷᱟᱹᱡᱟᱹᱲᱤᱧ ᱡᱚᱢ ᱠᱮᱫᱟ, ᱠᱷᱟᱹᱡᱟᱹᱲᱤ ᱵᱟᱝ ᱥᱤᱵᱤᱞ ᱠᱟᱱᱟ᱾ ᱡᱚᱢ ᱠᱮᱫᱟ ᱫᱩᱧ ᱟᱹᱭᱠᱟᱹᱣ ᱠᱮᱫᱟ᱾ ᱚᱱᱟ ᱠᱚ ᱠᱟᱹᱢᱤ ᱠᱟᱱᱟ᱾ ᱞᱟᱭᱤᱴ ᱛᱮᱦᱚᱸ ᱵᱟᱝ ᱧᱮᱞᱚᱜ ᱠᱟᱱᱟ᱾ ᱥᱴᱮᱱᱰ ᱵᱟᱝ ᱥᱴᱮᱱᱰ ᱛᱮ ᱡᱚᱢ ᱠᱟᱱᱟ᱾ ᱠᱚᱢᱮᱱᱴ ᱠᱚᱨ ᱛᱟᱵᱚᱱ ᱯᱮ, ᱠᱚᱢᱮᱱᱴ ᱠᱤᱡᱤᱭᱮ, ᱡᱚᱞᱫᱤ ᱡᱚᱞᱫᱤ ᱠᱚᱢᱮᱱᱴ ᱠᱤᱡᱤᱭᱮ᱾ ᱩᱱᱠᱤᱱ ᱠᱤᱱ ᱵᱟᱨ ᱦᱚᱲ ᱠᱤᱱ ᱦᱮᱡ ᱞᱮᱱ ᱥᱚᱢᱚᱭ ᱠᱤᱱ ᱫᱟᱹᱲ᱾ ᱚᱠᱚᱭ ᱛᱟᱹᱠᱤᱱ? ᱩᱱᱠᱤᱱ ᱠᱤᱱ ᱦᱮᱡ ᱞᱮᱱ ᱵᱟᱨ ᱦᱚᱲ᱾ ᱩᱱᱠᱤᱱ ᱵᱟᱨ ᱦᱚᱲ ᱠᱤᱱ ᱵᱟᱝᱞᱟ ᱛᱮᱠᱤᱱ ᱠᱚᱢᱮᱱᱴ ᱮᱫ ᱠᱟᱱ ᱛᱟᱦᱮᱸᱫ᱾ ᱛᱟᱨᱯᱚᱨᱮ ᱫᱚ ᱤᱱᱟᱹ ᱯᱚᱨ ᱜᱮ ᱱᱩᱭᱮ ᱦᱮᱡ ᱮᱱᱟ, ᱚᱱᱟ ᱫᱚ 9 ᱞᱟᱠᱷ᱾ ᱛᱟᱨᱯᱚᱨᱮ ᱞᱟᱭᱤᱵᱷ ᱨᱮᱯᱮ ᱦᱤᱡᱩᱜ ᱠᱟᱱ ᱛᱟᱵᱚᱱᱟ, ᱩᱥᱟᱹᱨᱟ ᱩᱥᱟᱹᱨᱟ ᱞᱟᱭᱤᱠ ᱜᱚᱫ ᱛᱟᱵᱚᱱ ᱯᱮ᱾ ᱞᱟᱭᱤᱠ ᱛᱟᱵᱚᱱ, ᱩᱱᱤ ᱠᱟᱱ ᱜᱮᱭᱟ ᱵᱨᱳᱠᱮᱱ ᱦᱟᱨᱴ ᱜᱮ᱾ ᱞᱟᱭᱤᱠ ᱜᱚᱫ ᱛᱟᱵᱚᱱ ᱯᱮ ᱟᱨ ᱠᱚᱢᱮᱱᱴ ᱜᱚᱫ ᱛᱟᱵᱚᱱ ᱯᱮ ᱱᱟᱯᱟᱭ ᱱᱟᱯᱟᱭ᱾ ᱛᱚ ᱠᱟᱹᱢᱤ ᱠᱟᱹᱢᱤ ᱛᱩᱞᱩᱡ ᱵᱷᱤᱰᱤᱭᱳ ᱵᱮᱱᱟᱣ ᱦᱩᱭᱩᱜ ᱠᱟᱱᱟ, ᱛᱚ ᱥᱮᱨᱚᱠᱚᱢ ᱵᱷᱤᱰᱤᱭᱳ ᱵᱟᱝ ᱵᱮᱱᱟᱣ ᱡᱩᱛᱩᱜ ᱠᱟᱱᱟ, ᱚᱠᱛᱚ ᱦᱚᱸ ᱵᱟᱝ ᱧᱟᱢ ᱦᱩᱭᱩᱜ ᱠᱟᱱᱟ, ᱥᱚᱢᱚᱭ ᱵᱟᱝ ᱧᱟᱢᱚᱜ ᱠᱟᱱᱟ᱾ ᱛᱚ ᱵᱷᱤᱰᱤᱭᱳ ᱦᱚᱸ ᱢᱤᱫᱴᱮᱡ ᱠᱟᱛᱮ ᱟᱲᱟᱜ ᱦᱩᱭᱩᱜ ᱠᱟᱱᱟ, ᱫᱤᱱᱟᱹᱢ ᱦᱤᱞᱳᱜ ᱵᱟᱨᱭᱟ ᱯᱮᱭᱟ ᱠᱟᱛᱮ ᱟᱲᱟᱜ ᱦᱩᱭᱩᱜ ᱠᱟᱱᱟ᱾ ᱛᱤᱱ ᱱᱮᱴ ᱛᱤᱱᱟᱹᱜ ᱜᱟᱱ ᱢᱮᱱᱟᱜ ᱠᱟᱫᱟ MB? ᱦᱮᱡ ᱜᱚᱫ ᱛᱟᱵᱚᱱ ᱯᱮ, ᱩᱥᱟᱹᱨᱟ ᱩᱥᱟᱹᱨᱟ ᱛᱮ ᱞᱟᱭᱤᱠ ᱛᱟᱵᱚᱱ ᱯᱮ᱾ ᱟᱨ ᱵᱮᱥ ᱦᱚᱸ ᱵᱟᱝ ᱵᱩᱡᱷᱟᱹᱜ ᱠᱟᱱᱟ, ᱵᱩᱨᱩᱢ ᱠᱟᱱ ᱜᱮᱭᱟ ᱛᱷᱚᱲᱟ ᱛᱷᱚᱲᱤ᱾ ᱞᱟᱭᱤᱵᱷ ᱨᱮ ᱡᱟᱜᱮ ᱟᱯᱮ ᱞᱟᱭᱤᱵᱷ ᱨᱮᱯᱮ ᱦᱮᱡ ᱞᱮᱱᱠᱷᱟᱱ ᱡᱟᱜᱮ ᱜᱚᱞᱯᱚ ᱦᱩᱭᱩᱜᱼᱟ, ᱟᱫᱚ ᱢᱚᱡᱽ ᱜᱮ ᱦᱩᱭᱩᱜᱼᱟ᱾ ᱚᱱᱠᱟ ᱪᱩᱯᱪᱟᱯ ᱫᱚ ᱤᱧ ᱫᱚ ᱤᱧ ᱢᱚᱛᱚ ᱫᱚ ᱪᱩᱯᱪᱟᱯ ᱜᱮ ᱛᱟᱦᱮᱱᱟ᱾ ᱟᱯᱮ ᱨᱮᱱ ᱫᱟᱫᱟ ᱵᱟᱭ ᱦᱮᱡ ᱞᱮᱱᱠᱷᱟᱱ ᱫᱚ ᱩᱱᱤ ᱫᱚ ᱪᱩᱯᱪᱟᱯ ᱫᱚ ᱵᱟᱭ ᱛᱟᱦᱮᱸ ᱫᱟᱲᱮᱭᱟᱜᱼᱟ ᱛᱚ᱾ ᱟᱫᱚ ᱵᱟᱢ ᱨᱚᱲ ᱠᱷᱟᱡ ᱫᱚ ᱪᱤᱠᱟ ᱠᱚ ᱠᱚᱢᱮᱱᱴ ᱢᱟ, ᱪᱤᱠᱟ ᱴᱟᱭᱤᱢ ᱫᱚᱠᱚ ᱨᱚᱲᱟ? চলে এসো, চলে এসো, কমেন্ট করো এবং লাইকটা করে দাও। ᱵᱟᱝᱞᱟ, ᱦᱤᱱᱫᱤ ᱡᱚᱛᱚ ᱛᱮᱜᱮ ᱠᱚᱢᱮᱱᱴ᱾ ᱦᱤᱱᱫᱤ ᱠᱚ ᱚᱞ ᱞᱮᱠᱷᱟᱡ ᱤᱧ ᱦᱚᱸ ᱵᱟᱝ ᱤᱧ ᱵᱩᱡᱷᱟᱹᱣ ᱛᱟᱠᱚᱣᱟ᱾ ᱵᱟᱝᱞᱟ ᱛᱮ ᱠᱚᱢᱮᱱᱴ ᱠᱚ ᱴᱷᱤᱠ ᱜᱮᱭᱟ, ᱟᱵᱟᱨ ᱠᱤᱱ ᱵᱟᱠᱷᱟᱡ ᱤᱝᱞᱤᱥ ᱛᱮ, ᱦᱤᱱᱫᱤ ᱛᱮᱠᱚ ᱠᱚᱢᱮᱱᱴ ᱞᱮᱠᱷᱟᱡ ᱦᱤᱱᱫᱤ ᱦᱚᱸ ᱵᱟᱝ ᱤᱧ ᱧᱮᱞ ᱴᱷᱤᱠ ᱚᱞ ᱛᱟᱠᱚᱣᱟ᱾ ᱟᱹᱰᱤ ᱢᱤᱫ ᱵᱟᱨ ᱤᱧ ᱧᱮᱞ ᱴᱷᱤᱠᱟ, ᱟᱨ ᱵᱟᱠᱷᱟᱡ ᱫᱚ ᱵᱟᱝ ᱤᱧ ᱧᱮᱞ ᱴᱷᱤᱠ ᱛᱟᱠᱚᱣᱟ᱾ ᱵᱟᱝᱞᱟ ᱛᱮ, ᱤᱝᱞᱤᱥ ᱛᱮᱫᱚ ᱤᱱᱟᱹ ᱜᱮ ᱴᱷᱤᱠ ᱜᱮᱭᱟ᱾ ᱪᱮᱫ ᱫᱟᱛᱨᱚᱢ ᱫᱟᱛᱨᱚᱢ, ᱦᱚᱸ ᱚᱸᱰᱮ ᱦᱤᱡᱩᱜ ᱢᱮ᱾ ᱩᱢ ᱧᱮᱞᱮ ᱠᱷᱟᱡ ᱫᱚ᱾ ᱩ ᱱᱚᱰᱮ, ᱩᱭ᱾ ᱚᱠᱟᱨᱮ, ᱚᱠᱟᱨᱮ, ᱚᱠᱟᱨᱮ? ᱠᱚᱭᱚᱜ ᱵᱟᱲᱟᱭ ᱢᱮ᱾ ᱚᱱᱟ ᱫᱚ ᱞᱟᱦᱟᱛᱮ ᱵᱟᱢ ᱛᱟᱥᱮ ᱟᱠᱟᱫ ᱛᱟᱦᱮᱱᱟ, ᱢᱤᱫᱴᱮᱱ ᱮᱢ ᱛᱟᱥᱮ ᱟᱠᱟᱫ ᱛᱟᱦᱮᱱᱟ? ᱵᱟᱝ, ᱚᱱᱮ ᱫᱟᱜ ᱠᱮᱫ ᱮᱢ, ᱛᱟᱥᱮ ᱟᱠᱟᱫ ᱛᱟᱦᱮᱸ ᱜᱤᱭᱟᱹᱧ᱾ ᱚᱱᱟ ᱞᱚᱦᱚᱫ ᱞᱚᱦᱚᱫ ᱜᱮ ᱛᱟᱦᱮᱸ ᱠᱟᱱᱟ, ᱞᱚᱥᱚᱫ ᱞᱚᱥᱚᱫ ᱛᱟᱦᱮᱸ ᱠᱟᱱᱟ᱾ ᱫᱤᱭᱮ ᱵᱟᱨ ᱫᱤᱱ ᱛᱟᱥᱮ ᱠᱮᱫᱟ ᱟᱨ ᱚᱱᱮ ᱫᱟᱜ ᱮ ᱮᱦᱚᱵ ᱠᱮᱫᱟ᱾ ᱟᱫᱚ ᱤᱱᱟᱹ ᱯᱚᱨᱮ ᱫᱟᱜ ᱮᱦᱚᱵ ᱠᱮᱫ ᱠᱷᱟᱱ ᱫᱚ ᱵᱚᱥᱛᱟ ᱨᱮ ᱵᱷᱚᱨᱟᱣ ᱛᱟᱦᱮᱸ ᱠᱟᱱᱟ, ᱵᱟᱝ ᱤᱭᱟᱹᱭ ᱮᱱᱟ ᱚᱱᱟ ᱫᱚ ᱞᱚᱞᱚ ᱛᱮ᱾ ᱚᱱᱟ ᱵᱚᱞᱮ ᱱᱮᱜᱼᱮ ᱱᱤᱛ ᱮᱢ ᱛᱟᱥᱮ ᱮᱫᱟ, ᱮᱱᱟᱱ ᱨᱮᱫᱚ ᱵᱟᱭ ᱛᱟᱥᱮ ᱮᱫᱟ᱾ ᱚᱱᱟ ᱠᱚᱜᱮ ᱛᱟᱥᱮ ᱟᱠᱟᱫ ᱥᱠᱩᱞᱤ ᱱᱤᱛ ᱛᱟᱥᱮ ᱟᱠᱟᱫ᱾ ᱱᱤᱛ ᱵᱤᱨᱭᱟᱱᱤ ᱠᱚ ᱛᱟᱥᱮᱭᱟ᱾ ᱦᱮᱸ, ᱛᱟᱥᱮ ᱟᱠᱟᱫ ᱮᱱᱟᱱ ᱠᱷᱚᱡ᱾ ᱛᱚ ᱞᱟᱭᱤᱵᱷ ᱨᱮᱯᱮ ᱦᱤᱡᱩᱜ ᱠᱟᱱ ᱛᱟᱵᱚᱱᱟ, ᱞᱟᱭᱤᱠ ᱛᱟᱵᱚᱱ ᱯᱮ ᱵᱚᱭᱦᱟ ᱠᱚ, ᱞᱟᱭᱤᱠ ᱜᱚᱞ ᱛᱟᱵᱚᱱ ᱯᱮ ᱩᱥᱟᱹᱨᱟ ᱩᱥᱟᱹᱨᱟ, ᱟᱨ ᱠᱚᱢᱮᱱᱴ ᱛᱟᱵᱚᱱ ᱯᱮ᱾ ᱞᱟᱭᱤᱠ ᱜᱚᱞ ᱛᱟᱵᱚᱱ ᱯᱮ᱾ ᱟᱨ ᱠᱚᱢᱮᱱᱴ ᱛᱟᱵᱚᱱ ᱯᱮ᱾ ᱦᱚᱸ, ᱫᱩᱲᱩᱵ ᱤᱫᱤ ᱠᱟᱱᱟ, ᱞᱟᱭᱤᱵᱷ ᱨᱮ ᱪᱟᱹᱞᱩᱭᱟ ᱟᱨ ᱠᱷᱟᱹᱞᱤ ᱩᱱᱤ ᱫᱩᱲᱩᱵ ᱜᱮᱭᱟ᱾ ᱞᱟᱭᱤᱵᱷ ᱨᱮ ᱪᱟᱹᱞᱩ ᱞᱮᱠᱷᱟᱡ ᱜᱮ ᱫᱩᱲᱩᱵ ᱜᱮᱭᱟ, ᱟᱨ ᱵᱟᱠᱷᱟᱡ ᱫᱚ ᱵᱟᱝ ᱫᱩᱲᱩᱵ ᱜᱮᱭᱟ᱾ ᱟᱨ ᱵᱟᱠᱷᱟᱡ ᱫᱚ ᱛᱟᱦᱞᱮ ᱞᱟᱭᱤᱵᱷ ᱨᱮᱢ ᱛᱟᱦᱮᱱᱟ, ᱵᱟᱢ ᱨᱚᱲ ᱞᱮᱠᱷᱟᱡ ᱫᱚ ᱪᱤᱠᱟ ᱠᱚ ᱞᱟᱭᱤᱵᱷ ᱨᱮᱫᱚ ᱪᱤᱠᱟᱢ? ᱦᱮᱸ ᱜᱚ ᱛᱟᱵᱚᱱ ᱯᱮ, ᱩᱥᱟᱹᱨᱟ ᱩᱥᱟᱹᱨᱟ ᱛᱮ ᱞᱟᱭᱤᱠ ᱛᱟᱵᱚᱱ ᱯᱮ᱾ ᱞᱟᱭᱤᱠ ᱨᱮᱯᱮ ᱦᱤᱡᱩᱜ ᱠᱟᱱ ᱛᱟᱵᱚᱱᱟ, ᱠᱷᱟᱹᱞᱤ ᱯᱮ ᱧᱮᱞᱮᱫ ᱠᱟᱱ ᱛᱟᱵᱚᱱᱟ, ᱵᱟᱯᱮ ᱞᱟᱭᱤᱠ ᱮᱫ ᱠᱟᱱ ᱛᱟᱵᱚᱱᱟ᱾ ᱩᱥᱟᱹᱨᱟ ᱩᱥᱟᱹᱨᱟ ᱛᱮ ᱦᱤᱡᱩᱜ ᱛᱟᱵᱚᱱ ᱯᱮ᱾ ᱜᱟᱯᱟ ᱛᱟᱦᱞᱮ ᱚᱱᱟᱴᱟᱜ, ᱚᱱᱟ ᱢᱤᱫᱴᱮᱡ ᱡᱟᱨ ᱛᱮ ᱟᱹᱜᱩ ᱜᱚᱫ ᱠᱟᱜ ᱦᱩᱭᱩᱜᱼᱟ᱾ ᱚᱱᱟ ᱢᱤᱫᱴᱮᱡ ᱡᱟᱨ ᱥᱮᱛᱟᱜ ᱨᱮ ᱛᱟᱦᱞᱮᱧ ᱟᱹᱜᱩ ᱦᱚᱴᱚ ᱟᱢᱟ ᱟᱨ ᱛᱟᱥᱮ ᱦᱟᱛᱟᱲᱟ᱾ ᱪᱮᱫᱟᱜ? ᱱᱤᱛᱚᱜ ᱠᱷᱚᱱ ᱞᱟᱝ ᱵᱩᱞᱟᱹᱣ ᱪᱤᱠᱟᱹᱜᱼᱟ? ᱱᱤᱛᱚᱜ ᱟᱹᱜᱩᱭᱟ ᱛᱤᱠᱤᱱ ᱵᱮᱞᱟ, ᱱᱤᱛᱚᱜ ᱫᱚ ᱟᱹᱜᱩ ᱵᱟᱭ, ᱟᱵᱟᱨ ᱱᱤᱛᱚᱜ ᱟᱹᱭᱩᱵ ᱵᱮᱞᱟ ᱩᱞᱴᱟᱹ ᱵᱮᱞᱟ ᱫᱟᱜᱟᱭ᱾ ᱫᱟᱜ ᱞᱮᱠᱷᱟᱡ ᱟᱵᱟᱨ ᱚᱱᱟᱢ ᱪᱤᱠᱟ ᱵᱟᱲᱟᱭ ᱪᱚ᱾ ᱱᱤᱛᱚᱜ ᱴᱟᱭᱤᱢ ᱱᱟᱥᱮ 1:30 ᱵᱟᱡᱟᱣ ᱮᱱᱟ᱾ ᱟᱹᱜᱩ ᱠᱷᱟᱡ ᱦᱚᱸ, ᱚᱸᱰᱮ ᱦᱤᱡᱩᱜ ᱢᱮ ᱜᱚᱫᱚ᱾ 1:30 ᱵᱟᱡᱟᱣ ᱮᱱᱟ᱾ ᱟᱹᱭᱩᱵ ᱵᱮᱞᱟ ᱜᱮ, ᱥᱮᱛᱟᱜ ᱵᱮᱞᱟ ᱜᱮ ᱟᱹᱜᱩ ᱠᱟᱜ ᱦᱩᱭᱩᱜᱼᱟ᱾ ᱛᱮᱦᱮᱧ ᱛᱟᱦᱮᱸ ᱞᱮᱱ ᱠᱷᱟᱡ ᱵᱷᱟᱜᱮ ᱢᱚᱛᱚ ᱡᱟᱛᱚ, ᱜᱟᱯᱟ ᱠᱷᱚᱡ ᱨᱟᱥ ᱡᱩᱛᱩᱜᱼᱟ᱾ ᱦᱟᱱᱟᱴᱟᱜ ᱫᱚ ᱦᱟᱸᱜ ᱛᱷᱚᱲᱟ ᱜᱮ ᱛᱟᱦᱮᱱᱟ᱾ ᱤᱧ ᱪᱟᱞᱟᱜᱼᱟ, ᱜᱚᱜᱚ ᱴᱷᱮᱡ ᱤᱭᱟᱹᱧ ᱠᱷᱚᱭ ᱟᱹᱜᱩᱭᱟ, ᱛᱤᱨᱯᱳᱞ᱾ ᱜᱚᱲᱮ ᱯᱷᱳᱱ ᱞᱮᱫᱟ᱾ ᱯᱷᱳᱱ ᱞᱮᱫᱟᱭ? ᱤᱧ ᱦᱟᱱᱛᱮ ᱠᱩᱞᱦᱤ ᱢᱩᱸᱰᱟᱹ ᱫᱩᱲᱩᱵ ᱠᱟᱱ ᱛᱮ ᱜᱚᱜᱚᱭ ᱯᱷᱳᱱ ᱠᱟᱫ ᱛᱟᱦᱮᱸᱫ᱾ ᱤᱧ ᱵᱟᱲᱟᱭ ᱜᱮ ᱛᱮᱦᱮᱧ ᱥᱤᱛᱩᱝ ᱞᱮᱠᱷᱟᱡ ᱜᱮ ᱩᱱᱤ ᱯᱷᱳᱱᱟᱭ᱾ ᱯᱷᱟᱸᱠᱟ ᱞᱮᱠᱷᱟᱡ ᱜᱮ ᱯᱷᱳᱱᱟᱭ᱾ ᱟᱢ ᱴᱷᱮᱡ ᱜᱮ ᱧᱮᱞ ᱜᱮ᱾ ᱟᱨ ᱚᱱᱟ ᱪᱷᱟᱠᱟᱣᱟᱜ ᱤᱭᱟᱹ, ᱪᱷᱟᱠᱱᱟᱢ ᱧᱟᱢ ᱫᱚ ᱪᱷᱟᱠᱱᱟ᱾ ᱪᱮᱫ? ᱪᱟᱞᱱᱟᱭᱟ, ᱚᱱᱟ ᱪᱟᱞᱟ ᱵᱟᱲᱟᱭ ᱠᱚ᱾ ᱪᱟᱞᱟ᱾ ᱪᱟᱠᱱᱟᱢ ᱞᱟᱹᱭ ᱫᱟ᱾ ᱦᱮᱸ, ᱳᱭ ᱦᱚᱞᱮ ᱪᱷᱟᱠᱱᱟ, ᱪᱟᱞᱱᱟ᱾ ᱪᱟᱠᱱᱟ, ᱪᱟᱞᱟ ᱫᱚ ᱵᱟᱝ᱾ ᱟᱨ ᱪᱟᱞᱱᱟᱢ ᱧᱟᱢ ᱫᱚᱦᱚ ᱠᱟᱜᱼᱟ, ᱛᱟᱦᱞᱮ ᱵᱟᱭᱨᱟ ᱪᱟᱞᱱᱟ ᱛᱟᱦᱮᱱ ᱠᱷᱟᱡ ᱯᱮᱭᱟ ᱛᱤᱱᱴᱟ ᱧᱟᱢ ᱦᱩᱭᱩᱜᱼᱟ᱾ ᱩᱱᱠᱩ ᱤᱭᱟᱹ ᱛᱟᱠᱚᱢ ᱟᱹᱜᱩᱭᱟ᱾ ᱟᱡ ᱜᱚᱛᱚᱢ ᱢᱤᱫᱴᱮᱱ ᱦᱮᱱᱟᱜ ᱟᱠᱟᱫ ᱛᱟᱹᱠᱤᱱᱟ᱾ ᱵᱷᱟᱭ ᱛᱟᱹᱠᱤᱱ ᱦᱮᱱᱟᱜ ᱛᱟᱹᱠᱤᱱ ᱢᱤᱫᱴᱮᱱ, ᱦᱮᱸ᱾ ᱵᱷᱟᱭ ᱛᱟᱹᱠᱤᱱ ᱢᱤᱫᱴᱮᱱ ᱜᱮ ᱟᱨᱠᱤ, ᱡᱚᱛᱚ ᱠᱷᱚᱱ ᱢᱟᱨᱟᱝ ᱛᱟᱹᱠᱤᱱ ᱢᱤᱫᱴᱮᱱ ᱜᱮ᱾ ᱱᱚᱣᱟ ᱠᱟᱱᱟ ᱠᱚ ᱰᱟ, ᱠᱚᱢᱮᱱᱴ ᱠᱚ ᱛᱟᱵᱚᱱ ᱯᱮ ᱩᱥᱟᱹᱨᱟ ᱩᱥᱟᱹᱨᱟ᱾ ᱟᱨ ᱞᱟᱭᱤᱵᱷ ᱯᱮ ᱧᱮᱞᱮᱫ ᱠᱟᱱ ᱛᱟᱵᱚᱱᱟ, ᱠᱤᱱᱛᱩ ᱵᱟᱯᱮ ᱞᱟᱭᱤᱠ ᱮᱫ ᱠᱟᱱ ᱛᱟᱵᱚᱱᱟ, ᱞᱟᱭᱤᱠ ᱜᱚᱫ ᱠᱟᱛᱟᱵᱚᱱ ᱯᱮ᱾ ᱩᱥᱟᱹᱨᱟ ᱩᱥᱟᱹᱨᱟ ᱦᱤᱡᱩᱜ ᱛᱟᱵᱚᱱ ᱯᱮ, ᱞᱟᱭᱤᱠ ᱛᱟᱵᱚᱱ ᱯᱮ, ᱵᱟᱯᱮ ᱞᱟᱭᱤᱠ ᱮᱫ ᱠᱟᱱ ᱛᱟᱵᱚᱱᱟ, ᱦᱮᱸ ᱜᱚ ᱛᱟᱵᱚᱱ ᱯᱮ᱾ ᱟᱫᱚ ᱪᱩᱯᱪᱟᱯ ᱛᱤᱱ ᱜᱷᱟᱹᱲᱤᱡ ᱞᱤᱧ ᱛᱷᱤᱨ ᱠᱚᱜᱼᱟ, ᱢᱮᱫ ᱠᱚᱦᱚᱸ ᱡᱟᱹᱯᱤᱫᱚᱜ ᱠᱟᱱ ᱛᱟᱹᱞᱤᱧᱟ, ᱡᱟᱜᱮ ᱟᱯᱮ ᱞᱟᱭᱤᱠ ᱞᱮᱠᱷᱟᱡ ᱫᱚ᱾ ᱟᱵᱟᱨ ᱤᱭᱟᱹ, ᱢᱮᱫ ᱡᱟᱹᱯᱤᱫᱚᱜ ᱛᱟᱭᱟ᱾ ᱞᱟᱭᱤᱵᱷ ᱵᱷᱤᱰᱤᱭᱳ ᱵᱮᱱᱟᱣ ᱟᱵᱟᱨ ᱢᱮᱫ ᱡᱟᱹᱯᱤᱫᱚᱜ ᱛᱟᱦᱮᱸ᱾ ᱮᱨᱯᱚᱨ ᱞᱚᱝ ᱵᱷᱤᱰᱤᱭᱳ ᱵᱮᱱᱟᱣ ᱦᱩᱭᱩᱜᱼᱟ᱾ ᱚᱱᱟᱜᱮ ᱢᱮᱱᱫᱟ ᱜᱟᱯᱟ ᱠᱟᱹᱢᱤᱧ ᱪᱟᱞᱟᱜᱼᱟ ᱥᱮ ᱪᱤᱠᱟ, ᱤᱭᱟᱹ ᱠᱚᱧ ᱟᱹᱜᱩ ᱛᱚᱨᱟᱭᱟ, ᱞᱚᱝ ᱵᱷᱤᱰᱤᱭᱳ ᱞᱟᱝ ᱵᱮᱱᱟᱣ ᱠᱮᱫᱟ᱾ ᱚ, ᱵᱷᱤᱰᱤᱭᱳᱭᱟᱢ ᱵᱚᱞᱮ᱾ ᱞᱟᱹᱴᱩ ᱵᱷᱤᱰᱤᱭᱳ, ᱦᱮᱸ᱾ ᱞᱟᱹᱴᱩ ᱵᱷᱤᱰᱤᱭᱳ᱾ ᱤᱧ ᱫᱚ ᱜᱮᱥ ᱪᱟᱵᱟ ᱦᱤᱡᱩᱜ ᱠᱟᱱᱟ, ᱜᱮᱥ ᱵᱷᱚᱨᱟᱣ ᱦᱩᱭᱩᱜᱼᱟ ᱛᱚ᱾ ᱪᱟᱵᱟ ᱩᱛᱟᱹᱨ ᱞᱮᱱ ᱜᱮ᱾ ᱜᱮᱥ ᱮᱢ ᱵᱷᱚᱨᱟᱣᱟ ᱥᱮ ᱤᱭᱟᱹ, ᱚᱱᱟ ᱛᱤᱨᱯᱚᱞ ᱦᱟᱛᱟᱣ ᱵᱟ, ᱥᱟᱦᱟᱱ ᱟᱹᱜᱩ ᱦᱩᱭᱩᱜᱼᱟ᱾ ᱛᱤᱨᱯᱚᱞ ᱦᱟᱛᱟᱣ ᱤᱧ ᱞᱟᱹᱭᱫᱟ ᱟᱵᱟᱨ, ᱚᱱᱟ ᱤᱭᱟᱹ ᱛᱤᱨᱯᱚᱞ ᱛᱟᱦᱞᱮ ᱦᱟᱸᱰᱮ ᱦᱚᱸ ᱛᱷᱚᱲᱟᱢ ᱛᱟᱥᱮ ᱧᱟᱢᱟ, ᱟᱨ ᱱᱚᱸᱰᱮ ᱛᱷᱚᱲᱟ᱾ ᱤᱱᱟᱹᱜ ᱜᱟᱱ ᱥᱟᱢᱴᱟᱣ ᱫᱟᱲᱮᱭᱟᱜᱼᱟ ᱥᱮ ᱪᱮᱫ? ᱢᱤᱫᱴᱮᱡ ᱡᱟᱛᱮ ᱠᱷᱟᱹᱞᱤᱢ ᱛᱟᱥᱮᱭᱟ, ᱚᱱᱟ ᱵᱟᱢ ᱥᱟᱢᱴᱟᱣ ᱫᱟᱲᱮᱭᱟᱜᱼᱟ ᱥᱮ? ᱟᱪᱚᱢᱠᱟ ᱫᱚ ᱫᱟᱜ ᱦᱮᱡ ᱜᱚᱫ ᱞᱮᱱᱠᱷᱟᱱ ᱫᱚ ᱵᱟᱢ ᱥᱟᱢᱴᱟᱣ ᱫᱟᱲᱮᱭᱟᱜ ᱠᱮᱭᱟ᱾ ᱞᱟᱦᱟ ᱠᱷᱚᱡ ᱫᱚ ᱵᱟᱢ ᱥᱟᱢᱴᱟᱣᱟ? ᱢᱤᱫ ᱫᱷᱟᱣ ᱡᱩᱫᱤ ᱠᱚᱴᱟ ᱧᱩᱨᱦᱩ ᱞᱮᱱᱠᱷᱟᱱ ᱢᱤᱫ ᱫᱷᱟᱣ ᱜᱮ᱾ ᱛᱟᱭᱚᱢ ᱛᱮ ᱵᱟᱨ ᱢᱤᱫ ᱫᱷᱟᱣ ᱫᱚ ᱛᱟᱭᱚᱢ ᱛᱮ ᱟᱨ ᱫᱚ ᱛᱤᱨᱯᱚᱞ ᱨᱮᱫᱚ, ᱚᱱᱟ ᱨᱮ ᱛᱤᱨᱯᱚᱞ ᱨᱮᱫᱚᱢ ᱥᱟᱢᱴᱟᱣ ᱫᱟᱲᱮᱭᱟᱜ ᱜᱮᱭᱟ ᱮᱥᱠᱟᱨ ᱜᱮ᱾ ᱛᱤᱨᱯᱚᱞ ᱨᱮᱫᱚ ᱠᱷᱟᱹᱞᱤᱢ ᱦᱟᱹᱨ ᱯᱚᱴᱚᱢ ᱵᱟᱲᱟ ᱠᱟᱛᱮ ᱵᱟᱥ, ᱛᱟᱦᱞᱮ ᱠᱷᱟᱡ ᱜᱮ ᱦᱩᱭᱩᱜᱼᱟ᱾ ᱛᱤᱨᱯᱚᱞ ᱫᱚᱢ ᱤᱭᱟᱹ ᱫᱟᱲᱮᱭᱟᱜ ᱜᱮᱭᱟ, ᱦᱟᱹᱨ ᱯᱚᱴᱚᱢ ᱞᱮᱠᱷᱟᱡ ᱜᱮ ᱦᱩᱭᱩᱜᱼᱟ᱾ ᱛᱤᱨᱯᱚᱞ ᱫᱚ ᱵᱟᱥ ᱠᱟᱜᱚᱡᱽ ᱠᱚᱴᱟ ᱡᱩᱛᱩᱜ᱾ ᱟᱨ ᱠᱚᱢᱮᱱᱴ ᱜᱚᱫ ᱛᱟᱵᱚᱱ ᱯᱮ ᱩᱥᱟᱹᱨᱟ ᱩᱥᱟᱹᱨᱟ᱾ ᱟᱨ ᱞᱟᱭᱤᱵᱷ ᱨᱮᱯᱮ ᱦᱤᱡᱩᱜ ᱠᱟᱱ ᱛᱟᱵᱚᱱᱟ, ᱵᱟᱯᱮ ᱞᱟᱭᱤᱠ ᱮᱫ ᱠᱟᱱ ᱛᱟᱵᱚᱱᱟ᱾ ᱞᱟᱭᱤᱠ ᱛᱟᱵᱚᱱ ᱯᱮ ᱩᱥᱟᱹᱨᱟ ᱩᱥᱟᱹᱨᱟ ᱛᱮ᱾ ᱟᱨ ᱠᱚᱢᱮᱱᱴ ᱛᱟᱵᱚᱱ ᱯᱮ᱾ ᱟᱨ ᱪᱮᱫ ᱠᱚᱯᱮ ᱪᱤᱠᱟ ᱵᱟᱲᱟᱭᱮᱫ ᱠᱟᱱ ᱛᱟᱵᱚᱱᱟ, ᱠᱚᱢᱮᱱᱴ ᱨᱮ ᱞᱟᱹᱭ ᱛᱟᱵᱚᱱ ᱯᱮ᱾ ᱟᱨ ᱛᱷᱚᱲᱟ ᱜᱟᱱᱮ ᱥᱤᱛᱩᱝ ᱧᱚᱜ ᱞᱮᱠᱷᱟᱱ ᱵᱷᱟᱜᱮᱭᱟ᱾ ᱱᱤᱭᱟᱹ ᱵᱟᱹᱭ ᱵᱟᱹᱭ ᱛᱮ ᱥᱤᱛᱩᱝ ᱫᱟᱭ, ᱫᱩᱞᱦᱩ ᱠᱟᱫᱟᱭ ᱵᱟᱝ, ᱵᱟᱭ ᱥᱤᱛᱩᱝ ᱩᱛᱟᱹᱨ ᱫᱟ ᱢᱚᱡᱽ ᱛᱮ᱾ ᱡᱳᱨ ᱧᱚᱜ ᱥᱤᱛᱩᱝ ᱧᱚᱜ ᱞᱮᱠᱷᱟᱡ ᱫᱚ᱾ ᱡᱳᱨ ᱧᱚᱜ ᱥᱤᱛᱩᱝ ᱞᱮᱠᱷᱟᱡ ᱛᱷᱚᱲᱟ ᱜᱟᱱ ᱛᱟᱦᱞᱮ ᱠᱷᱟᱡ ᱴᱷᱤᱠᱚᱜᱼᱟ᱾ ᱠᱷᱟᱹᱞᱤ ᱧᱚᱜ ᱱᱟ᱾ ᱠᱷᱟᱹᱞᱤ ᱠᱚᱭᱚᱜ ᱵᱟᱲᱟ ᱠᱟᱜᱼᱟ ᱵᱚᱱ ᱟᱨ ᱵᱟᱵᱚᱱ ᱠᱚᱢᱮᱱᱴ ᱞᱮᱠᱷᱟᱡ ᱫᱚ ᱪᱤᱠᱟ ᱵᱚᱱ ᱜᱟᱞᱢᱟᱨᱟᱣᱟ? ᱪᱮᱫ ᱠᱚᱯᱮ ᱪᱤᱠᱟᱹ ᱵᱟᱲᱟᱭᱮᱫ ᱠᱟᱱ ᱛᱟᱵᱚᱱᱟ ᱟᱵᱚᱨᱮᱱ ᱯᱷᱮᱢᱮᱞᱤ, ᱤᱭᱩᱴᱩᱵᱽ ᱯᱷᱮᱢᱮᱞᱤ? ᱵᱷᱤᱰᱤᱭᱳᱥ ᱠᱚᱯᱮ ᱧᱮᱞᱮᱫ ᱠᱟᱱ ᱛᱟᱵᱚᱱᱟ ᱥᱮ ᱵᱟᱝ? ᱧᱮᱞ ᱛᱟᱭᱟ ᱯᱮ ᱟᱯᱮᱨᱮᱱ ᱫᱤᱫᱤ ᱦᱚᱲᱟᱜ᱾ ᱵᱷᱤᱰᱤᱭᱳ ᱤᱧ ᱟᱹᱰᱤ ᱴᱟᱭᱤᱢ ᱵᱟᱹᱧ ᱧᱟᱢ ᱛᱮ ᱵᱷᱤᱰᱤᱭᱳ ᱛᱮ ᱩᱱᱟᱹᱜ ᱫᱚ ᱵᱟᱹᱧ ᱦᱤᱡᱩᱜᱼᱟ ᱛᱚ᱾ ᱟᱨ ᱠᱚᱢᱮᱱᱴ ᱜᱚᱫ ᱛᱟᱵᱚᱱ ᱯᱮ ᱩᱥᱟᱹᱨᱟ ᱩᱥᱟᱹᱨᱟ᱾ ᱨᱚᱲ ᱢᱮ᱾ कमेंट कीजिए, जल्दी जल्दी कमेंट कीजिए। ᱟᱨ ᱚᱠᱟ ᱠᱷᱚᱡ ᱯᱮ ᱧᱮᱞᱮᱫ ᱠᱟᱱ ᱛᱟᱵᱚᱱᱟ, ᱩᱥᱟᱹᱨᱟ ᱩᱥᱟᱹᱨᱟ ᱠᱚᱢᱮᱱᱴ ᱜᱚᱫ ᱛᱟᱵᱚᱱ ᱯᱮ ᱛᱷᱚᱲᱟ ᱜᱟᱱ᱾ ᱛᱳᱨ ᱯᱤᱨᱤᱛᱤ ᱯᱟᱜᱚᱞ ᱦᱩᱭᱱᱟ᱾ ᱟᱨ ᱞᱟᱭᱤᱵᱷ ᱨᱮ ᱯᱮ ᱦᱤᱡᱩᱜ ᱠᱟᱱ ᱛᱟᱵᱚᱱᱟ, ᱵᱟᱯᱮ ᱞᱟᱭᱤᱠ ᱮᱫ ᱠᱟᱱ ᱛᱟᱵᱚᱱᱟ, ᱞᱟᱭᱤᱠ ᱜᱚᱫ ᱛᱟᱵᱚᱱ ᱯᱮ ᱞᱟᱭᱤᱵᱷ ᱨᱮ᱾ ᱟᱨ ᱫᱤᱱᱟᱹᱢ ᱦᱤᱞᱳᱜ ᱞᱟᱭᱤᱵᱷ ᱨᱮ ᱵᱟᱴ ᱚᱠᱛᱚ ᱵᱟᱝ ᱧᱟᱢᱚᱜ ᱠᱟᱱᱟ, ᱫᱤᱱᱟᱹᱢ ᱦᱤᱞᱳᱜ ᱞᱟᱭᱤᱵᱷ ᱨᱮ ᱵᱟᱹᱞᱤᱧ ᱦᱤᱡᱩᱜ ᱜᱮᱭᱟ, ᱢᱟᱡᱷᱮ ᱢᱚᱫᱽᱫᱷᱮ ᱞᱤᱧ ᱦᱤᱡᱩᱜᱼᱟ᱾ ᱞᱟᱭᱤᱠ ᱜᱚᱫ ᱛᱟᱵᱚᱱᱟ ᱯᱮ ᱩᱥᱟᱹᱨᱟ ᱩᱥᱟᱹᱨᱟ᱾ ᱠᱟᱴᱟ ᱢᱟ ᱚᱨᱚᱜ ᱠᱟᱱ ᱛᱤᱧᱟᱹ ᱠᱷᱟᱹᱞᱤ᱾ ᱥᱤᱨᱟ ᱴᱟᱱᱟᱜ ᱠᱟᱱ ᱛᱤᱧᱟᱹ, ᱥᱤᱨᱟ᱾ ᱪᱤᱠᱟ ᱥᱤᱨᱟ? ᱪᱤᱠᱟ? ᱪᱮᱫ ᱯᱨᱮᱥᱟᱨ ᱠᱚᱢ ᱞᱮᱱᱠᱷᱟᱱ ᱥᱤᱨᱟ ᱵᱟᱝ ᱴᱟᱱᱟᱜᱼᱟ? ᱯᱨᱮᱥᱟᱨ ᱠᱚᱢ ᱞᱮᱱᱠᱷᱟᱱ ᱥᱤᱨᱟ ᱴᱟᱱᱟᱜ ᱜᱮᱭᱟ᱾ ᱟᱨ ᱦᱮᱡ ᱜᱚᱫ ᱛᱟᱵᱚᱱ ᱯᱮ, ᱩᱥᱟᱹᱨᱟ ᱩᱥᱟᱹᱨᱟ ᱛᱮ ᱞᱟᱭᱤᱠ ᱛᱟᱵᱚᱱ ᱯᱮ᱾ ᱦᱮᱡ ᱠᱟᱱ ᱛᱟᱵᱚᱱᱟ᱾ ᱟᱨ ᱟᱯᱮ ᱥᱮᱫ ᱫᱟᱜ ᱮᱫ ᱠᱟᱱᱟ ᱥᱮ ᱵᱟᱝ, ᱠᱚᱢᱮᱱᱴ ᱨᱮ ᱞᱟᱹᱭ ᱛᱟᱵᱚᱱ ᱯᱮ᱾ ᱚᱱᱟᱧ ᱢᱮᱱᱫᱟ, ᱜᱟᱯᱟ ᱠᱷᱚᱡ ᱛᱟᱦᱞᱮ ᱠᱟᱹᱢᱤ ᱵᱟᱹᱧ ᱪᱟᱞᱟᱜᱼᱟ, ᱜᱟᱯᱟ ᱠᱷᱚᱡ ᱤᱧ ᱱᱚᱣᱟ ᱞᱟᱜᱟᱧ ᱤᱭᱟᱹᱭᱟ᱾ ᱜᱟᱯᱟ ᱠᱷᱚᱡ ᱤᱧ ᱛᱟᱥᱮᱭᱟ᱾ ᱜᱟᱯᱟᱢ ᱛᱟᱥᱮ ᱜᱚᱫ ᱠᱟᱜᱼᱟ, ᱛᱟᱦᱞᱮ ᱢᱮᱭᱟᱝ ᱦᱤᱞᱳᱜ ᱵᱟᱢ ᱪᱟᱞᱟᱜᱼᱟ? ᱢᱮᱭᱟᱝ ᱦᱤᱞᱳᱜ ᱵᱟᱝ ᱪᱟᱞᱟᱜᱼᱟ, ᱢᱮᱭᱟᱝ ᱦᱤᱞᱳᱜ ᱦᱟᱱᱟᱴᱟᱜ ᱫᱚ ᱵᱟᱢ ᱛᱟᱥᱮᱭᱟ? ᱯᱚᱨ ᱯᱚᱨ ᱮᱠᱷᱚᱱ ᱛᱟᱥᱮ ᱛᱮᱜᱮ ᱛᱟᱦᱮᱱ ᱦᱩᱭᱩᱜᱼᱟ᱾ ᱱᱤᱭᱟᱹ ᱠᱚ ᱯᱚᱨ ᱯᱚᱨ ᱚᱱᱟ ᱠᱚᱦᱚᱸ ᱡᱟᱸᱛ ᱦᱤᱡᱩᱜᱼᱟ ᱤᱱᱟᱹᱜ ᱛᱮᱜᱮ᱾ ᱯᱚᱨ ᱯᱚᱨ ᱡᱟᱸᱛ ᱦᱮᱡ ᱞᱮᱱᱠᱷᱟᱱ ᱫᱚ ᱯᱚᱨ ᱯᱚᱨ ᱛᱟᱥᱮ ᱦᱩᱭᱩᱜᱼᱟ᱾ ᱛᱚᱵᱮ ᱨᱟᱛ ᱧᱮᱞ ᱪᱟᱞᱟᱜ ᱮᱢ ᱞᱟᱹᱭᱫᱟ? ᱨᱟᱛ ᱧᱮᱞ ᱩᱞᱴᱟᱹ ᱨᱟᱛ ᱵᱚᱱ ᱪᱟᱞᱟᱜᱼᱟ᱾ ᱦᱮᱸ, ᱩᱞᱴᱟᱹ ᱨᱟᱛ ᱨᱮ ᱵᱷᱩᱛ ᱠᱚ ᱦᱤᱡᱩᱜᱼᱟ, ᱩᱞᱴᱟᱹ ᱨᱟᱛ ᱨᱮ ᱪᱟᱞᱟᱜᱼᱟ᱾ ᱪᱮᱫ ᱚᱠᱚᱭ ᱫᱚ ᱩᱞᱴᱟᱹ ᱨᱟᱛ? ᱵᱷᱩᱛ ᱠᱚ ᱦᱤᱡᱩᱜᱼᱟ, ᱥᱤᱫᱷᱟᱹ ᱨᱟᱛ ᱨᱮ ᱵᱟᱠᱚ ᱦᱤᱡᱩᱜᱼᱟ᱾ ᱛᱟᱦᱞᱮ ᱟᱵᱮᱱ ᱵᱮᱱ ᱪᱟᱞᱟᱜᱼᱟ, ᱤᱧ ᱫᱚ ᱵᱟᱹᱧ ᱪᱟᱞᱟᱜᱼᱟ᱾ ᱛᱤᱞᱢᱤᱧ ᱛᱟᱥᱮ ᱵᱟᱲᱟᱭᱟ᱾ ᱛᱟᱥᱮ ᱵᱟᱲᱟᱭ ᱢᱮ, ᱟᱢ ᱫᱚ ᱯᱷᱳᱱ ᱞᱮ ᱤᱫᱤ ᱛᱚᱨᱟᱭᱟ᱾ ᱪᱮᱫ ᱯᱷᱳᱱ ᱤᱫᱤ ᱛᱚᱨᱟᱭᱟ? ᱯᱷᱳᱱ ᱫᱚ ᱤᱫᱤ ᱵᱟᱝ ᱦᱩᱭᱩᱜ ᱛᱟᱢᱟ᱾ ᱤᱧ ᱱᱚᱰᱮ ᱯᱷᱳᱱ, ᱱᱚᱰᱮ ᱵᱷᱤᱰᱤᱭᱳᱧ ᱵᱮᱱᱟᱣᱟ᱾ ᱦᱮᱸ, ᱟᱢ ᱦᱚᱸ ᱛᱟᱦᱞᱮ ᱵᱷᱤᱰᱤᱭᱳᱢ ᱵᱮᱱᱟᱣᱟ᱾ ᱞᱟᱹᱴᱩ ᱵᱷᱤᱰᱤᱭᱳ ᱞᱤᱧ ᱵᱮᱱᱟᱣᱟ᱾ ᱪᱟᱞᱟᱣ ᱞᱮᱱ ᱠᱷᱟᱡ ᱫᱚ, ᱨᱟᱛ ᱨᱮ ᱪᱟᱞᱟᱣ ᱞᱮᱱ ᱠᱷᱟᱡ ᱫᱚ ᱡᱮᱫᱤᱱ ᱞᱤᱧ ᱪᱟᱞᱟᱜᱼᱟ, ᱛᱟᱨᱯᱚᱨᱮᱨ ᱫᱤᱱ ᱜᱮ ᱦᱤᱡᱩᱜ ᱦᱩᱭᱩᱜᱼᱟ ᱥᱮᱛᱟᱜ ᱨᱮ᱾ ᱪᱟᱞᱟᱣ ᱞᱮᱱᱠᱷᱟᱱ ᱥᱮᱛᱟᱜ ᱨᱮᱢ ᱦᱮᱡ ᱫᱟᱲᱮᱭᱟᱜᱼᱟ? ᱟᱫᱚ ᱪᱮᱫ ᱮᱢ ᱪᱤᱠᱟᱹᱭᱟ ᱛᱟᱦᱞᱮ? ᱛᱟᱦᱞᱮ ᱥᱮᱛᱟᱜ ᱨᱮ ᱦᱮᱡ ᱠᱟᱛᱮ ᱚᱱᱟ ᱛᱟᱥᱮ ᱦᱩᱭᱩᱜᱼᱟ᱾ ᱦᱮᱸ ᱫᱚ ᱛᱟᱥᱮᱭᱟᱢ, ᱦᱤᱡᱩᱜ ᱟᱢ ᱜᱮᱢ ᱞᱟᱦᱟ ᱦᱟᱛᱟᱲᱚᱜᱼᱟ᱾ ᱦᱮᱸ, ᱤᱧ ᱫᱚ ᱞᱟᱦᱟ ᱦᱟᱛᱟᱲᱚᱜᱼᱟ ᱟᱡ ᱫᱚ ᱵᱟᱝ᱾ ᱦᱮᱸ᱾ ᱞᱟᱦᱟ ᱦᱟᱛᱟᱲᱚᱜᱼᱟ, ᱤᱧ ᱛᱟᱭᱚᱢ ᱦᱟᱛᱟᱲᱚᱜᱼᱟ, ᱟᱹᱭᱩᱵ ᱟᱹᱭᱩᱵ ᱤᱧ ᱦᱤᱡᱩᱜᱼᱟ᱾ ᱵᱷᱤᱰᱤᱭᱳ ᱵᱮᱱᱟᱣ ᱦᱩᱭᱩᱜᱼᱟ ᱨᱟᱛ ᱨᱮ᱾ ᱛᱚ ᱜᱟᱛᱮ ᱠᱚ, ᱟᱯᱮ ᱥᱮᱫ ᱨᱟᱛ ᱦᱩᱭᱩᱜ ᱠᱟᱱᱟ ᱥᱮ ᱵᱟᱝ? ᱟᱞᱮ ᱥᱮᱫ ᱫᱚ ᱨᱟᱛ ᱦᱩᱭᱩᱜ ᱠᱟᱱᱟ, ᱢᱟᱱᱮ ᱦᱤᱡᱩᱜ ᱠᱟᱱᱟ ᱥᱩᱠᱨᱵᱟᱨ ᱫᱤᱱ᱾ ᱟᱨ ᱟᱯᱮ ᱥᱮᱱᱟᱜ ᱡᱩᱫᱤ ᱨᱟᱛ ᱦᱩᱭᱩᱜ ᱠᱟᱱ ᱠᱷᱟᱡ ᱠᱚᱢᱮᱱᱴ ᱨᱮ ᱞᱟᱹᱭ ᱛᱟᱵᱚᱱ ᱯᱮ᱾ ᱟᱞᱮ ᱫᱚ ᱦᱤᱡᱩᱜ ᱠᱟᱱᱟ, ᱨᱟᱛ ᱧᱮᱞ ᱞᱤᱧ ᱪᱟᱞᱟᱜᱼᱟ ᱦᱟᱸᱜ, ᱫᱮᱠᱷᱟᱣ ᱟᱯᱮᱭᱟᱹᱧ ᱦᱟᱸᱜ᱾ ᱦᱮᱸ, ᱡᱮ ᱜᱤᱫᱽᱨᱟᱹ ᱦᱚᱯᱚᱱ ᱦᱮᱡ ᱮᱱᱟ, ᱢᱩᱥᱛᱟᱱ ᱜᱤᱫᱽᱨᱟᱹ ᱥᱠᱩᱞ ᱠᱷᱚᱱ ᱦᱮᱡ ᱮᱱ ᱛᱟᱞᱮᱭᱟ᱾ ᱱᱤᱛᱚᱜ ᱜᱮ ᱴᱤᱯᱤᱱ ᱠᱚ ᱤᱭᱟᱹ ᱠᱟᱴᱟᱣ ᱠᱮᱫᱟ ᱟᱨ ᱱᱤᱛᱚᱜ ᱜᱮ ᱪᱷᱩᱴᱤ᱾ ᱱᱤᱛᱚᱜ ᱜᱮ ᱴᱤᱯᱤᱱ ᱠᱚ ᱠᱟᱴᱟᱣ ᱠᱮᱫᱟ? ᱱᱤᱛᱚᱜ ᱜᱮ ᱪᱷᱩᱴᱤ᱾ ᱟᱨ ᱪᱷᱩᱴᱤᱭᱮᱱᱟ ᱯᱮ? ᱠᱚᱭᱚᱜ ᱢᱮ᱾ ᱮᱠᱫᱚᱢ ᱧᱮᱞᱮ ᱠᱷᱟᱡ ᱚᱠᱚᱭ? ᱦᱩᱭ, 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 ᱦᱩᱭ᱾ ᱮᱠᱫᱚᱢ ᱧᱮᱞᱮ ᱠᱷᱟᱡ ᱚᱠᱚᱭ ᱱᱟ ᱦᱩᱭ? ᱮᱢᱚᱱ ᱨᱮ᱾ ᱦᱩᱭ ᱱᱟ᱾ ᱦᱤᱡᱩᱜ ᱟᱹᱧ ᱧᱮᱞ ᱢᱮ᱾ ᱦᱳᱭ᱾ ᱫᱮᱡᱚᱜ ᱢᱮ, ᱫᱮᱡᱚᱜ ᱢᱮ, ᱫᱮᱡᱚᱜ ᱢᱮ᱾ ᱦᱩᱭ, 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 ᱢᱟᱢᱟ ᱜᱚ, ᱢᱟᱢᱟ ᱜᱚ, ᱢᱟᱢᱟ ᱜᱚ᱾ ᱢᱟᱢᱟ ᱜᱚᱭ ᱨᱚᱲ ᱫᱟ, ᱚᱸᱰᱮ ᱨᱚᱲ ᱫᱟ᱾ ᱫᱮᱡᱚᱜ ᱢᱮ, ᱫᱮᱡᱚᱜ ᱢᱮ, ᱫᱮᱡᱚᱜ ᱢᱮ, ᱢᱟᱢᱟ ᱜᱚ ᱨᱚᱲ ᱫᱟ᱾ ᱫᱮᱡᱚᱜ ᱢᱮ᱾ ᱚᱸᱰᱮ ᱢᱟᱢᱟ ᱜᱚᱭ ᱨᱚᱲ ᱫᱟ, ᱦᱟᱭ ᱠᱚ ᱢᱮ, ᱦᱟᱭ ᱠᱚ ᱢᱮ, ᱦᱟᱭ, ᱚᱱᱠᱟ ᱠᱚ᱾ ᱦᱮᱸ᱾ ᱠᱚ ᱪᱮᱫ ᱞᱮᱠᱟ ᱢᱮᱱᱟᱜ ᱠᱟᱜ ᱯᱮᱭᱟ? ᱢᱮᱱᱟᱜ ᱠᱟᱜ ᱯᱮᱭᱟ? ᱦᱮᱸ, ᱟᱨ ᱪᱮᱫ ᱠᱚᱯᱮ ᱪᱤᱠᱟᱹ ᱵᱟᱲᱟᱭᱮᱫ ᱠᱟᱱ ᱛᱟᱵᱚᱱᱟ? ᱢᱮᱛᱟ ᱠᱚ᱾ ᱦᱮᱸ, ᱢᱮᱛᱟ ᱠᱚᱢ ᱪᱮᱫ ᱯᱮ ᱪᱤᱠᱟᱹᱭᱮᱫᱟ? ᱪᱮᱫ ᱯᱮ ᱪᱤᱠᱟᱹᱭᱮᱫᱟ? ᱠᱚᱢᱮᱱᱴ ᱨᱮ ᱞᱟᱹᱭ ᱛᱟᱵᱚᱱ ᱯᱮ᱾ ᱢᱮᱛᱟ ᱠᱚᱢ, ᱠᱚᱢᱮᱱᱴ ᱨᱮ ᱞᱟᱹᱭ ᱛᱟᱵᱚᱱ ᱯᱮ᱾ ᱦᱮᱸ, ᱠᱚᱢᱮᱱᱴ ᱨᱮ ᱞᱟᱹᱭ ᱯᱮ᱾ ᱟᱨ ᱱᱚᱜᱼᱚᱭ ᱵᱟᱢ ᱵᱟᱲᱟᱭᱟ᱾ ᱵᱟᱭ ᱞᱟᱹᱭ ᱫᱟᱲᱮᱭᱟᱜᱼᱟ᱾ ᱟᱨ ᱢᱮᱛᱟ ᱠᱚᱢ ᱟᱯᱮ ᱥᱮᱫ ᱨᱟᱛ ᱦᱩᱭᱩᱜ ᱠᱟᱱᱟ ᱥᱮ ᱵᱟᱝ? ᱚᱱᱠᱟ ᱢᱮᱛᱟ ᱠᱚᱢ ᱥᱮ ᱠᱟᱫᱟ᱾ ᱢᱮᱞᱟ ᱧᱮᱞ, ᱟᱞᱮ ᱴᱷᱮᱱ ᱢᱮᱞᱟ ᱦᱩᱭᱩᱜ ᱠᱟᱱᱟ ᱚᱱᱠᱟ᱾ ᱦᱮᱸ? ᱟᱞᱮ ᱴᱷᱮᱱ ᱢᱮᱞᱟ ᱦᱩᱭᱩᱜ ᱠᱟᱱᱟ, ᱦᱤᱡᱩᱜ ᱯᱮ ᱢᱮᱞᱟ ᱧᱮᱞ᱾ ᱟᱞᱮ ᱴᱷᱮᱱ ᱯᱮ ᱦᱤᱡᱩᱜᱼᱟ᱾ ᱟᱞᱮ ᱴᱷᱮᱱ ᱯᱮ ᱦᱤᱡᱩᱜᱼᱟ? ᱦᱤᱡᱩᱜᱼᱟ ᱢᱮᱞᱟ ᱧᱮᱞ᱾ ᱢᱮᱞᱟ ᱧᱮᱞ ᱟᱞᱮ ᱴᱷᱮᱱ ᱦᱩᱭᱩᱜ ᱠᱟᱱᱟ᱾ ᱦᱟᱭ, ᱚᱱᱠᱟ ᱢᱮ, ᱦᱟᱭ᱾ ᱦᱮᱸ, ᱦᱮᱞᱳ᱾ ᱦᱮᱸ, ᱪᱮᱫ ᱯᱮ ᱪᱤᱠᱟᱹᱭᱮᱫᱟ? ᱪᱮᱫ ᱯᱮ ᱫᱟᱫᱟ᱾ ᱦᱮᱸ, ᱟᱞᱮ ᱴᱷᱮᱡ ᱢᱮᱞᱟ ᱦᱩᱭᱩᱜ ᱠᱟᱱᱟ, ᱦᱤᱡᱩᱜ ᱟᱯᱮ ᱢᱮᱞᱟ ᱧᱮᱞ᱾ ᱢᱮᱞᱟ ᱧᱮᱞ ᱦᱩᱭᱩᱜ ᱠᱟᱱᱟ, ᱦᱤᱡᱩᱜ ᱯᱮ᱾ ᱦᱤᱡᱩᱜ ᱯᱮ᱾ ᱦᱮᱸ᱾ ᱟᱫᱚ ᱪᱮᱫ ᱞᱮᱠᱟ ᱢᱮᱱᱟᱜ ᱠᱟᱜ ᱯᱮᱭᱟ, ᱢᱚᱡᱽ ᱵᱟᱲᱟ ᱜᱮ? ᱠᱟᱠᱩ? ᱞᱟᱹᱭ ᱢᱮ, ᱞᱟᱹᱭ ᱢᱮ᱾ ᱢᱚᱡᱽ ᱵᱟᱲᱟ ᱜᱮ᱾ ᱢᱚᱡᱽ ᱜᱮ, ᱢᱚᱡᱽ ᱜᱮ, ᱢᱚᱡᱽ ᱜᱮ, ᱢᱚᱡᱽ ᱜᱮ, ᱢᱚᱡᱽ ᱜᱮ᱾ ᱤᱥᱠᱩᱞᱮᱢ ᱪᱟᱞᱟᱣ ᱞᱮᱱ ᱜᱮᱭᱟ ᱛᱤᱦᱤᱧ? ᱤᱥᱠᱩᱞ ᱪᱟᱞᱟᱣ ᱞᱮᱱ ᱛᱟᱵᱚᱱ ᱜᱮᱭᱟ᱾ ᱟᱨ ᱪᱮᱫ ᱩᱛᱩ ᱠᱮᱫᱟ ᱠᱚ ᱛᱤᱦᱤᱧ ᱤᱥᱠᱩᱞ ᱨᱮ? ᱠᱩᱲᱤ᱾ ᱠᱩᱲᱤ᱾ ᱟᱵᱟᱨ ᱠᱩᱲᱤ ᱠᱚ ᱩᱛᱩᱭᱟ ᱦᱟᱸᱜ᱾ ᱟᱵᱟᱨ ᱠᱩᱲᱤ ᱠᱚ ᱩᱛᱩᱭᱟ ᱦᱟᱸᱜ᱾ ᱠᱩᱲᱤ, ᱵᱩᱲᱤ᱾ ᱠᱩᱲᱤ, ᱠᱩᱲᱤ ᱠᱚ ᱩᱛᱩᱭᱟ, ᱠᱩᱲᱤ᱾ ᱵᱩᱲᱤ ᱫᱚ ᱵᱟᱝ, ᱠᱩᱲᱤ᱾ ᱠᱩᱲᱤ᱾ ᱠᱩᱲᱤ, ᱠᱩᱲᱤ᱾ ᱟᱢ ᱫᱚ ᱠᱩᱲᱤ ᱠᱟᱱ ᱜᱮᱛᱚᱢ? ᱦᱮᱸ? ᱠᱩᱲᱤ ᱠᱟᱱ ᱜᱮᱛᱚᱢ? ᱪᱮᱫ? ᱠᱩᱲᱤ ᱠᱟᱱ ᱜᱮᱛᱚᱢ? ᱟᱢ ᱫᱚ ᱠᱚᱲᱟ ᱠᱟᱱᱟᱢ ᱥᱮ ᱠᱩᱲᱤ? ᱠᱩᱲᱤ, ᱠᱩᱲᱤ, ᱠᱩᱲᱤ᱾ ᱟᱢ ᱫᱚ ᱠᱩᱲᱤ ᱠᱚ ᱩᱛᱩᱭᱮᱫ ᱢᱮᱭᱟ? ᱠᱩᱲᱤ, ᱠᱩᱲᱤ, ᱠᱩᱲᱤ᱾ ᱦᱮᱸ, ᱠᱩᱲᱤ᱾ ᱦᱮᱸ, ᱠᱩᱲᱤ ᱠᱟᱱ ᱜᱮᱛᱚᱢ, ᱠᱩᱲᱤ ᱫᱚᱢ ᱵᱟᱝ ᱠᱟᱱᱟ? ᱠᱩᱲᱤ ᱠᱟᱛᱟᱧ᱾ ᱦᱮᱸ, ᱠᱩᱲᱤ ᱠᱟᱱᱟ᱾ ᱨᱩᱨᱩ ᱠᱟᱱᱟᱭ᱾ ᱨᱩᱨᱩ ᱠᱟᱱᱟᱭ᱾ ᱨᱩᱨᱩ ᱠᱟᱱᱟᱭ᱾ ᱢᱟ ᱛᱟᱦᱞᱮ ᱧᱩᱨᱩᱜ ᱢᱮ, ᱢᱟ᱾ ᱧᱩᱨᱩᱜ ᱢᱮ᱾ ᱮ ᱵᱟᱵᱟᱨᱮ, ᱮ ᱵᱟᱵᱟᱨᱮ, ᱮ ᱵᱟᱵᱟᱨᱮ᱾ ᱩᱱᱤ ᱜᱤᱫᱽᱨᱟᱹ ᱛᱟᱞᱮ, ᱩᱱᱤ ᱫᱚ ᱥᱠᱩᱞᱮ ᱥᱮᱱ ᱞᱮᱱ ᱛᱟᱞᱮᱭᱟ, ᱱᱩᱭ ᱜᱤᱫᱽᱨᱟᱹ ᱦᱚᱸ᱾ ᱟᱨ ᱵᱤᱴᱤ ᱫᱚ ᱥᱠᱩᱞᱮ ᱥᱮᱱ ᱞᱮᱱ ᱛᱟᱞᱮᱭᱟ, ᱟᱨ ᱛᱮᱦᱮᱧ ᱫᱚ ᱥᱠᱩᱞ ᱠᱷᱚᱱ ᱦᱮᱡ ᱮᱱ ᱛᱟᱞᱮᱭᱟ᱾ ᱮ ᱴᱤ, ᱢᱟ ᱧᱮᱞ ᱠᱚ ᱢᱮ ᱴᱤ᱾ ᱛᱟᱨᱯᱚᱨ ᱚᱠᱟᱛᱮᱢ ᱪᱟᱞᱟᱣ ᱞᱮᱱᱟ ᱴᱤ? ᱛᱟᱨᱯᱚᱨ ᱟᱨ ᱪᱮᱫ ᱞᱮᱠᱟᱢ ᱯᱟᱲᱦᱟᱣ ᱮᱱᱟ ᱞᱟᱹᱭ ᱟᱠᱚ ᱢᱮ ᱥᱮ ᱴᱤ᱾ ᱞᱟᱹᱭ ᱟᱠᱚ ᱢᱮ, ᱞᱟᱹᱭ ᱟᱠᱚ ᱢᱮ, ᱞᱟᱹᱭ ᱟᱠᱚ ᱢᱮ, ᱪᱮᱫ ᱞᱮᱠᱟᱢ ᱯᱟᱲᱦᱟᱣ ᱜᱚᱫ ᱮᱱᱟ? ᱵᱟᱨᱟ ᱜᱮ ᱢᱟᱢᱟ ᱢᱮᱱᱟᱭ ᱛᱤᱧᱟᱹ᱾ ᱵᱟᱭᱨᱟ ᱢᱟᱢᱟ ᱢᱮᱱᱟᱭ ᱛᱟᱭᱟ, ᱟᱵᱚ ᱱᱩᱭ ᱞᱟᱹᱭ ᱟᱠᱚ ᱢᱮ, ᱞᱟᱹᱭ ᱟᱠᱚ ᱢᱮ᱾ ᱢᱟᱢᱟ ᱢᱮᱱᱟᱭ ᱛᱤᱧᱟᱹ, ᱫᱩᱱᱫᱩ ᱢᱟᱢᱟ᱾ ᱫᱩᱱᱫᱩ ᱢᱟᱢᱟ? ᱢᱮᱛᱟᱭ ᱢᱮ ᱪᱮᱫ ᱞᱮᱠᱟᱢ ᱯᱟᱲᱦᱟᱜ ᱠᱟᱱᱟ, ᱚ ᱟ ᱞᱟᱹᱭ ᱟᱠᱚ ᱢᱮᱥᱮ᱾ ᱞᱟᱹᱭ ᱠᱚ, ᱞᱟᱹᱭ ᱠᱚ, ᱚ ᱟ ᱞᱟᱹᱭ ᱠᱚ᱾ ᱚ ᱟ ᱥᱚᱭ ᱫᱤᱨᱜᱷᱚᱭ᱾ ᱚ ᱟ ᱥᱚᱭ ᱫᱤᱨᱜᱷᱚᱭ᱾ ᱚ ᱟ ᱥᱚᱭ ᱫᱤᱨᱜᱷᱚᱭ ᱠᱷᱟᱹᱞᱤ᱾ ᱚᱱᱠᱟᱢ ᱯᱟᱲᱦᱟᱜ ᱠᱟᱱᱟ, ᱚ ᱟ ᱥᱚᱭ ᱫᱤᱨᱜᱷᱚᱭ᱾ ᱟᱨ ᱮᱠᱮ ᱥᱚᱱᱫᱚ ᱪᱮᱫ ᱞᱮᱠᱟ? ᱮᱠᱮ ᱪᱚᱱᱫᱨᱚ ᱫᱩᱭᱮ ᱯᱚᱠᱷᱚ᱾ ᱫᱩᱭᱮ ᱯᱚᱠᱷᱚ᱾ ᱟᱨ ᱪᱮᱫ ᱞᱮᱠᱟ? ᱟᱨ 1 2 3, 1 2 3᱾ 1 2 3 4᱾ 4᱾ 1 2 3 4᱾ ᱮ ᱵᱟᱵᱟᱨᱮ᱾ ᱛᱟᱨᱯᱚᱨᱮ ᱯᱟᱲᱦᱟᱜ ᱠᱟᱱ ᱛᱟᱞᱮᱭᱟ ᱜᱤᱫᱽᱨᱟᱹ ᱦᱚᱯᱚᱱ᱾ 1 2 3 4᱾ 1, 2, 3, 4᱾ ᱱᱚᱝᱠᱟ 1, 2, 3, 4᱾ ᱦᱮᱸ᱾ ᱟᱹᱰᱤ ᱟᱸᱴ ᱜᱮᱢ ᱵᱟᱰᱟᱭ ᱠᱟᱱᱟ ᱛᱚ, 1, 2, 3, 4᱾ 1, 2, 3, 4᱾ 4᱾ ᱟᱨ ABCD, ᱟᱨ ABCD? ABCD? ᱪᱮᱫ ᱞᱮᱠᱟ ABCD ᱯᱟᱲᱦᱟᱜ ᱫᱚ ᱚᱱᱟ? ᱦᱮᱸ? ᱞᱟᱹᱭ ᱜᱚᱫ ᱢᱮ, ᱪᱮᱫ ᱞᱮᱠᱟᱢ ᱯᱟᱲᱦᱟᱜ ᱠᱟᱱᱟ? ABCD, ABCD᱾ ABCD, ABCD ᱯᱟᱲᱦᱟᱜ ᱠᱟᱱᱟ᱾ ᱦᱮᱸ᱾ ᱜᱚ, ᱜᱚ᱾ ᱟᱨ ᱪᱮᱫ ᱛᱟᱢ ᱧᱩᱛᱩᱢ, ᱪᱮᱫ ᱛᱟᱢ ᱧᱩᱛᱩᱢ? ᱞᱟᱹᱭ ᱠᱚ ᱢᱮᱥᱮ ᱠᱟᱫᱟ᱾ ᱱᱚᱛᱮ ᱨᱮ ᱞᱟᱹᱭ ᱠᱚᱢ, ᱱᱚᱛᱮ ᱨᱮ ᱞᱟᱹᱭ ᱠᱚᱢ, ᱪᱷᱩᱵᱚᱱᱟ᱾ ᱚᱠᱚᱭ? ᱦᱮᱸ᱾ ᱚ᱾ ᱪᱮᱫ ᱟᱹᱛᱩ ᱵᱚᱸᱜᱟ ᱠᱟᱱᱟ? ᱪᱮᱫ ᱟᱹᱛᱩ ᱵᱚᱸᱜᱟ ᱠᱟᱱᱟ ᱵᱚᱸᱜᱟ? ᱦᱮᱸ? ᱢᱤᱦᱤᱫᱤ᱾ ᱢᱤᱦᱤᱫᱤ᱾ ᱚᱱᱟ ᱢᱤᱦᱤᱫᱤ ᱩᱫᱩᱜ ᱟᱵᱚᱱ ᱠᱟᱱᱟ᱾ ᱢᱤᱦᱤᱫᱤ᱾ ᱵᱚᱸᱜᱟ ᱢᱤᱦᱤᱫᱤ ᱩᱫᱩᱜ ᱟᱵᱚᱱ ᱠᱟᱱᱟ, ᱦᱮᱸ? ᱚᱠᱚᱨ? ᱚᱠᱟ ᱨᱮᱪᱚ ᱫᱚᱦᱚ ᱟᱠᱟᱫ ᱠᱚ? ᱚᱠᱟ ᱪᱚ ᱫᱚᱦᱚ ᱟᱠᱟᱫ ᱠᱚ? ᱥᱮᱨᱢᱟ ᱪᱚᱴ ᱨᱮ ᱫᱚᱦᱚ ᱟᱠᱟᱫ ᱠᱚ᱾ ᱥᱮᱨᱢᱟ ᱪᱚᱴ ᱨᱮ ᱫᱚᱦᱚ ᱟᱠᱟᱫ ᱠᱚ᱾ ᱩᱥᱟᱹᱨᱟ ᱩᱥᱟᱹᱨᱟ ᱦᱤᱡᱩᱜ ᱛᱟᱵᱚᱱ ᱯᱮ, ᱞᱟᱭᱤᱠ ᱛᱟᱵᱚᱱ ᱯᱮ᱾ ᱟᱨ ᱞᱟᱭᱤᱠ ᱨᱮᱯᱮ ᱦᱤᱡᱩᱜ ᱠᱟᱱ ᱛᱟᱵᱚᱱ, ᱵᱟᱯᱮ ᱞᱟᱭᱤᱠ ᱠᱟᱱ ᱛᱟᱵᱚᱱᱟ᱾ ᱦᱮᱸ, ᱡᱩᱫᱟᱹ ᱞᱮ ᱚᱲᱟᱜ ᱠᱟᱜ᱾ ᱡᱩᱫᱟᱹ ᱞᱮ ᱚᱲᱟᱜ ᱠᱟᱱᱟ᱾ ᱡᱩᱫᱟᱹ ᱞᱮ ᱚᱲᱟᱜ ᱠᱟᱜ᱾ ᱪᱮᱫ ᱠᱩᱞᱤ ᱞᱤᱧ ᱠᱟᱱᱟ? ᱦᱟᱸ, ᱚᱱᱛᱮ ᱨᱮᱯᱮ ᱜᱤᱛᱤᱡᱼᱟ ᱟᱯᱮ ᱫᱚ? ᱦᱮᱸ, ᱡᱩᱫᱟᱹ ᱞᱮ᱾ ᱚᱸᱰᱮ ᱫᱚ ᱵᱟᱞᱮ ᱡᱟᱹᱯᱤᱫᱟ᱾ ᱱᱚᱸᱰᱮ ᱞᱮ ᱡᱟᱹᱯᱤᱫᱟ᱾ ᱜᱩᱰᱩ ᱠᱚ ᱦᱤᱡᱩᱜ ᱠᱟᱱᱟ᱾ ᱦᱮᱸ, ᱚᱸᱰᱮ ᱫᱚ ᱜᱩᱰᱩ ᱠᱚ ᱦᱤᱡᱩᱜ ᱠᱟᱱᱟ᱾ ᱟᱯᱮ ᱚᱲᱟᱜ ᱨᱮ ᱜᱩᱰᱩ ᱵᱟᱠᱚ ᱪᱟᱞᱟᱜ ᱠᱟᱱᱟ? ᱦᱮᱸ, ᱟᱞᱮ ᱢᱟ ᱯᱤᱸᱰᱟᱹ ᱞᱮ ᱡᱩᱛ ᱠᱟᱜ, ᱚᱸᱰᱮ ᱵᱟᱠᱚ ᱦᱤᱡᱩᱜ ᱠᱟᱱᱟ᱾ ᱯᱤᱸᱰᱟᱹ ᱨᱮ ᱵᱟᱠᱚ ᱦᱤᱡᱩᱜ ᱠᱟᱱᱟ? ᱪᱟᱣᱞᱮ ᱞᱮ ᱫᱚᱦᱚ ᱠᱟᱜᱼᱟ, ᱚᱸᱰᱮ ᱠᱚ ᱦᱤᱡᱩᱜ ᱠᱟᱱᱟ᱾ ᱡᱟ ᱪᱟᱣᱞᱮ ᱯᱮ ᱫᱚᱦᱚ ᱠᱟᱜᱼᱟ, ᱚᱸᱰᱮ ᱠᱚ ᱦᱤᱡᱩᱜ ᱠᱟᱱᱟ? ᱛᱟᱦᱞᱮ ᱪᱟᱣᱞᱮ ᱠᱚ ᱡᱚᱢ ᱪᱟᱵᱟᱭ ᱛᱟᱯᱮ ᱛᱚ? ᱦᱮᱸ᱾ ᱡᱚᱢ ᱪᱟᱵᱟᱭᱟᱠᱚ? ᱦᱮᱸ᱾ ᱛᱟᱦᱞᱮ ᱟᱯᱮ ᱪᱮᱫ ᱯᱮ ᱡᱚᱢᱟ? ᱟᱞᱮ? ᱦᱮᱸ? ᱟᱵᱟᱨ ᱞᱮ ᱠᱤᱨᱤᱧ ᱟᱹᱜᱩᱭᱟ, ᱟᱵᱟᱨ ᱞᱮ ᱟᱹᱜᱩᱭᱟ, ᱟᱵᱟᱨ ᱞᱮ ᱡᱚᱢᱟ᱾ ᱟᱵᱟᱨ ᱯᱮ ᱡᱚᱢᱟ, ᱟᱵᱟᱨ ᱯᱮ ᱟᱹᱜᱩᱭᱟ᱾ ᱦᱮᱸ᱾ ᱟᱨ ᱛᱟᱦᱞᱮ ᱟᱢ ᱵᱟᱵᱟ ᱪᱮᱫ ᱡᱚᱢ? ᱤᱧ ᱵᱟᱵᱟ? ᱤᱧ ᱵᱟᱵᱟ ᱦᱚᱸᱞᱤᱧ ᱥᱟᱯᱷᱟᱭᱟ, ᱫᱟᱠᱟ ᱦᱚᱸᱞᱤᱧ ᱚᱠᱟᱭ ᱥᱟᱯᱷᱟᱭᱟ? ᱥᱟᱯᱷᱟᱭᱟᱞᱤᱧ᱾ ᱫᱟᱠᱟᱭᱟᱠᱤ? ᱪᱮᱫ ᱵᱮᱱ ᱫᱟᱠᱟᱭᱟ? ᱫᱟᱠᱟ ᱢᱟ ᱜᱩᱰᱩ ᱠᱚ ᱡᱚᱢ ᱪᱟᱵᱟᱭᱟ, ᱪᱟᱣᱞᱮ ᱢᱟ ᱜᱩᱰᱩ ᱠᱚ ᱡᱚᱢ ᱪᱟᱵᱟᱭ ᱛᱟᱯᱮ᱾ ᱠᱤᱨᱤᱧ ᱟᱹᱜᱩᱭᱟᱞᱮ᱾ ᱟᱵᱟᱨ ᱠᱤᱨᱤᱧ ᱟᱹᱜᱩᱭᱟ? ᱯᱚᱭᱥᱟ ᱢᱮᱱᱟᱜ ᱛᱟᱯᱮ ᱜᱮᱭᱟ? ᱦᱮᱸ᱾ ᱛᱤᱱᱟᱹᱜ ᱜᱟᱱ ᱯᱚᱭᱥᱟ ᱦᱮᱱᱟᱜᱼᱟ? ᱟᱭᱢᱟ᱾ ᱟᱭᱢᱟ? ᱦᱮᱸ᱾ ᱫᱩ ᱟᱹᱜᱩᱭ ᱛᱟᱵᱚᱱ ᱢᱮᱥᱮ᱾ ᱤᱧ ᱵᱟᱵᱟ ᱴᱷᱮᱱ ᱢᱮᱱᱟᱜᱼᱟ᱾ ᱟᱢ ᱵᱟᱵᱟ ᱴᱷᱮᱱ ᱦᱮᱱᱟᱜᱼᱟ? ᱦᱮᱸ᱾ ᱫᱩ ᱟᱹᱜᱩᱭ ᱛᱟᱵᱚᱱ ᱢᱮᱥᱮ᱾ ᱦᱮᱸ, ᱞᱟᱝ ᱜᱮ ᱫᱚ ᱵᱚᱱ ᱟᱹᱜᱩᱭᱟ᱾ ᱟᱨ ᱟᱢ ᱜᱚᱜᱚ ᱴᱷᱮᱱ ᱵᱟᱹᱱᱩᱜᱼᱟ? ᱜᱮ ᱫᱚ ᱵᱚᱱ ᱟᱹᱜᱩᱭᱟ᱾ ᱦᱮᱸ? ᱵᱟᱹᱱᱩᱜᱼᱟ? ᱟᱨ ᱟᱢ ᱜᱚᱜᱚ ᱴᱷᱮᱱ ᱯᱚᱭᱥᱟ ᱵᱟᱹᱱᱩᱜᱼᱟ? ᱟᱹᱰᱤ ᱠᱚᱢ᱾ ᱳ ᱵᱟᱨᱮ, ᱟᱹᱰᱤ ᱠᱚᱢ᱾ ᱚᱠᱚᱭ ᱟᱨ ᱚᱠᱚᱭ ᱟᱢ ᱜᱚᱜᱚ ᱴᱷᱮᱱ ᱯᱚᱭᱥᱟ ᱢᱮᱱᱟᱜ ᱜᱮᱭᱟ? ᱦᱮᱸ᱾ ᱛᱤᱱᱟᱹᱜ ᱜᱟᱱ ᱯᱚᱭᱥᱟ ᱢᱮᱱᱟᱜᱼᱟ ᱟᱢ ᱜᱚᱜᱚ ᱴᱷᱮᱱ? ᱟᱭᱢᱟ, ᱟᱨ ᱤᱧ ᱜᱚᱜᱚ ᱴᱷᱮᱱ ᱦᱚᱸ᱾ ᱟᱢ ᱜᱚᱜᱚ ᱴᱷᱮᱱ ᱦᱚᱸ ᱟᱭᱢᱟ᱾ ᱟᱨ ᱟᱢ ᱴᱷᱮᱱ? ᱤᱧ ᱴᱷᱮᱱ ᱵᱟᱹᱱᱩᱜᱼᱟ᱾ ᱟᱢ ᱴᱷᱮᱱ ᱵᱟᱹᱱᱩᱜᱼᱟ? ᱤᱧ ᱵᱟᱵᱟ ᱴᱷᱮᱱ ᱦᱚᱸ᱾ ᱟᱢ ᱵᱟᱵᱟ ᱴᱷᱮᱱ ᱦᱮᱱᱟᱜᱼᱟ? ᱦᱮᱸ᱾ ᱫᱩ ᱟᱢ ᱵᱟᱵᱟ ᱠᱚᱭ ᱟᱹᱜᱩᱭ ᱛᱟᱵᱚᱱ ᱢᱮ᱾ ᱯᱚᱭᱥᱟ ᱠᱚᱭ ᱟᱹᱜᱩᱭ ᱛᱟᱵᱚᱱ ᱢᱮ᱾ ᱠᱟᱹᱢᱤ ᱛᱮ ᱪᱟᱞᱟᱣ ᱠᱟᱱ᱾ ᱠᱟᱹᱢᱤ ᱛᱮ ᱪᱟᱞᱟᱣ ᱠᱟᱱᱟᱭ? ᱦᱮᱸ᱾ ᱟᱨ ᱟᱢ ᱜᱚᱜᱚ ᱴᱷᱮᱱ ᱛᱤᱱᱟᱹᱜ ᱜᱟᱱ ᱯᱚᱭᱥᱟ ᱦᱮᱱᱟᱜᱼᱟ? ᱟᱭᱢᱟ ᱩᱛᱟᱹᱨ᱾ ᱟᱭᱢᱟ ᱩᱛᱟᱹᱨ ᱦᱮᱱᱟᱜᱼᱟ? ᱦᱮᱸ᱾ ᱟᱢ ᱜᱚᱜᱚ ᱠᱚᱭ ᱟᱹᱜᱩᱭ ᱢᱮ, ᱢᱮᱛᱟᱭ ᱢᱮ, ᱯᱚᱭᱥᱟ ᱫᱮᱱ, ᱢᱮᱞᱟ ᱧᱮᱞ ᱞᱮ ᱪᱟᱞᱟᱜᱼᱟ᱾ ᱨᱟᱛ ᱧᱮᱞ ᱞᱮ ᱪᱟᱞᱟᱜᱼᱟ, ᱨᱟᱛ ᱧᱮᱞ᱾ ᱢᱮᱞᱟ ᱧᱮᱞ ᱞᱮ ᱪᱟᱞᱟᱜᱼᱟ, ᱨᱟᱛ ᱧᱮᱞ᱾ ᱦᱮᱸ᱾ ᱦᱮᱸ᱾ ᱚᱠᱟᱨᱤᱧ ᱦᱚᱨᱚᱜ ᱞᱮᱜᱟᱭ ᱛᱟᱢᱟ ᱫᱮ᱾ ᱢᱚᱡᱽ ᱢᱚᱡᱽ ᱛᱟᱦᱮᱱᱟ, ᱤᱧᱤᱧ ᱦᱚᱨᱚᱜᱟ᱾ ᱚᱱᱟᱴᱟᱜ ᱦᱚᱸᱧ ᱦᱚᱨᱚᱜᱟ ᱤᱧ᱾ ᱢᱚᱡᱽ ᱜᱮ ᱱᱟ ᱡᱩᱛᱩᱜ ᱠᱟᱱ ᱛᱤᱧ, ᱡᱩᱛᱩᱜ ᱠᱟᱱ ᱛᱤᱧ, ᱡᱩᱛᱩᱜ ᱠᱟᱱ ᱛᱤᱧ᱾ 40 ᱢᱤᱱᱤᱴ ᱨᱮ᱾ ᱡᱩᱛᱩᱜ ᱠᱟᱱ ᱛᱤᱧ᱾ ᱜᱟᱹᱰᱤ ᱵᱟᱢ ᱤᱫᱤᱭ ᱠᱟᱱᱟ? ᱫᱩᱫᱽᱨᱚᱢ ᱤᱫᱤᱧ ᱠᱟᱱᱟ᱾ ᱡᱟᱹᱯᱤᱫ ᱟᱹᱧ ᱦᱚᱯᱚᱱ ᱫᱚ᱾ ᱟᱹᱰᱤ ᱠᱩᱥᱤᱭᱟ᱾ ᱦᱮᱸ, ᱟᱹᱰᱤ ᱠᱩᱥᱤᱭᱟ᱾ ᱟᱹᱰᱤ ᱠᱩᱥᱤᱭᱟ᱾ ᱩᱥᱟᱹᱨᱟ ᱩᱥᱟᱹᱨᱟ ᱦᱤᱡᱩᱜ ᱛᱟᱵᱚᱱ ᱯᱮ, ᱞᱟᱭᱤᱠ ᱨᱮ ᱦᱤᱡᱩᱜ ᱛᱟᱵᱚᱱ ᱯᱮ, ᱩᱥᱟᱹᱨᱟ ᱩᱥᱟᱹᱨᱟ ᱯᱮ, ᱟᱨ ᱞᱟᱭᱤᱠ ᱛᱟᱵᱚᱱ ᱯᱮ᱾ ᱩᱱᱤ ᱜᱤᱫᱽᱨᱟᱹᱭ ᱦᱮᱡ ᱠᱟᱱᱟᱭ ᱱᱤᱛᱚᱜ᱾ ᱠᱩᱲᱤ ᱦᱮᱡ ᱠᱟᱱ ᱛᱟᱹᱞᱤᱧᱟ ᱱᱤᱛᱚᱜ, ᱩᱱᱤ ᱟᱹᱰᱤ ᱨᱟᱹᱥᱠᱟᱹᱭ ᱟᱹᱭᱠᱟᱹᱣ ᱫᱟ, ᱞᱟᱸᱫᱟᱭ ᱫᱟᱭ, ᱨᱚᱲ ᱫᱟᱭ, ᱟᱸᱡᱚᱢᱮᱫ ᱠᱟᱱ ᱛᱟᱭ ᱜᱮᱭᱟ ᱥᱮ ᱵᱟᱝ? ᱦᱮᱸ᱾ ᱨᱚᱲᱮᱫ ᱠᱟᱱ ᱛᱟᱞᱮᱭᱟᱭ, ᱞᱟᱸᱫᱟᱭᱮᱫ ᱠᱟᱱ ᱛᱟᱞᱮᱭᱟᱭ, ᱥᱩᱜᱚᱱᱟ ᱠᱩᱲᱤ ᱠᱟᱱ ᱛᱟᱞᱮᱭᱟᱭ᱾ ᱟᱹᱰᱤ ᱠᱩᱥᱤ ᱵᱟᱵᱟᱨᱮ᱾ ᱞᱟᱭᱤᱠ ᱨᱮᱯᱮ ᱦᱤᱡᱩᱜ ᱠᱟᱱ ᱛᱟᱵᱚᱱᱟ, ᱠᱷᱟᱹᱞᱤ ᱯᱮ ᱧᱮᱞᱮᱫ ᱠᱟᱱ ᱛᱟᱵᱚᱱᱟ, ᱯᱮ ᱞᱟᱭᱤᱠ ᱠᱟᱱ ᱛᱟᱵᱚᱱᱟ, ᱠᱚᱢᱮᱱᱴ ᱛᱟᱵᱚᱱ ᱯᱮ ᱩᱥᱟᱹᱨᱟ ᱩᱥᱟᱹᱨᱟ ᱛᱮ᱾ ᱮᱠᱫᱚᱢ ᱵᱟᱵᱟᱨᱮ᱾ ᱠᱚᱢᱮᱱᱴ ᱛᱟᱵᱚᱱ ᱯᱮ, ᱩᱭ ᱛᱟᱞᱮ ᱥᱩᱵᱟᱱᱟ ᱠᱩᱲᱤ ᱛᱟᱞᱮ, ᱟᱞᱮ ᱨᱮᱱ ᱠᱩᱲᱤ ᱠᱟᱱ ᱛᱟᱞᱮᱭᱟᱭ᱾ ᱪᱮᱴᱮ ᱯᱮᱴᱮ ᱪᱮᱴᱮ ᱯᱮᱴᱮ ᱨᱚᱲ ᱛᱟᱞᱮᱭᱟ᱾ ᱪᱤᱠᱟᱹ ᱞᱟᱸᱫᱟᱭᱮᱫᱟ, ᱞᱟᱸᱫᱟ ᱯᱮ ᱟᱸᱡᱚᱢᱮᱫ ᱠᱟᱱ ᱛᱟᱭ ᱜᱮ ᱥᱮ ᱵᱟᱝ? ᱟᱹᱰᱤ ᱠᱩᱥᱤ, ᱟᱹᱰᱤ ᱞᱟᱸᱫᱟᱭᱮᱫᱟᱭ ᱪᱮᱫ ᱞᱮᱠᱟ, ᱞᱟᱸᱫᱟ ᱯᱮ ᱟᱸᱡᱚᱢᱮᱫ ᱠᱟᱱ ᱛᱟᱭ ᱜᱮᱭᱟ ᱢᱟ᱾ ᱟᱢ ᱵᱟᱢ ᱧᱮᱞᱚᱜ ᱠᱟᱱ, ᱧᱮᱞ ᱢᱮ, ᱵᱟᱢ ᱧᱮᱞᱚᱜ ᱠᱟᱱ᱾ ᱟᱢ ᱯᱩᱨᱟᱹᱢ ᱧᱮᱞᱚᱜ ᱠᱟᱱ᱾ ᱦᱮᱸ, ᱞᱟᱹᱭ ᱩᱱᱤ ᱧᱮᱞᱚᱜ ᱠᱟᱱ ᱜᱮᱭᱟ᱾ ᱦᱮᱸ᱾ ᱵᱟᱵᱟᱨᱮ, ᱵᱟᱵᱟᱨᱮ, ᱠᱮᱪᱟᱜ ᱪᱟᱵᱟ ᱠᱮᱫ ᱛᱮ ᱱᱚᱰᱮ ᱥᱮ᱾ ᱮᱭ! ᱞᱩᱛᱩᱨ ᱨᱮ ᱠᱮᱪᱟᱜ ᱠᱟᱱᱟ, ᱧᱮᱞᱮ ᱯᱮ᱾ ᱞᱟᱹᱭ ᱫᱤᱥᱚᱢ ᱛᱮ ᱦᱤᱡᱩᱜ ᱯᱮ, ᱞᱟᱭᱤᱠ ᱯᱮ, ᱠᱚᱢᱮᱱᱴ ᱛᱟᱵᱚᱱ ᱯᱮ, ᱢᱟᱱᱮ ᱠᱚᱢᱮᱱᱴ᱾ ᱟᱨ ᱢᱮᱛᱟᱜ ᱢᱮ, ᱠᱚᱢᱮᱱᱴ ᱛᱟᱵᱚᱱ ᱯᱮ ᱩᱥᱟᱹᱨᱟ ᱩᱥᱟᱹᱨᱟ ᱛᱮ᱾ ᱠᱚᱢᱮᱱᱴ ᱜᱚᱫ ᱛᱟᱵᱚᱱ ᱯᱮ᱾ ᱞᱟᱹᱭ ᱜᱚᱫ ᱢᱮ, ᱞᱟᱹᱭ ᱜᱚᱫ ᱢᱮ, ᱞᱟᱹᱭ ᱜᱚᱫ ᱢᱮ᱾ ᱞᱟᱹᱭ ᱜᱚᱫ ᱢᱮ᱾ ᱠᱚᱢᱮᱱᱴ ᱯᱮ ᱩᱥᱟᱹᱨᱟ ᱩᱥᱟᱹᱨᱟ ᱛᱮ᱾ ᱦᱮᱸ, ᱩᱱᱤ ᱞᱟᱸᱫᱟ᱾ ᱪᱮᱫᱠᱟ ᱞᱟᱸᱫᱟᱭᱮᱫ ᱠᱟᱱ ᱛᱟᱞᱮᱭᱟ, ᱧᱮᱞᱮ ᱛᱟᱞᱮ ᱯᱮ᱾ ᱟᱹᱰᱤ ᱠᱩᱥᱤ ᱟᱹᱭᱠᱟᱹᱣ ᱫᱟ ᱩᱱᱤ᱾ ᱩᱱᱤ ᱧᱮᱞᱮ ᱢᱮ, ᱩᱱᱤ᱾ ᱵᱟᱵᱟ ᱪᱟ᱾ ᱨᱚᱲ ᱢᱮ, ᱨᱚᱲ ᱢᱮ, ᱟᱫᱚ ᱨᱚᱲ ᱢᱮ, ᱨᱚᱲ ᱛᱟᱵᱚᱱ ᱢᱮ᱾ ᱵᱟᱵᱟᱨᱮ, ᱪᱮᱫ ᱵᱟᱡᱟᱣ ᱠᱤᱫᱤᱧᱟ ᱢᱮ, ᱱᱚᱛᱟ ᱵᱟᱹᱭᱥᱟᱹᱣ ᱠᱟᱫᱤᱧᱟᱢ ᱟᱢ ᱫᱚ, ᱜᱚᱡ ᱠᱮᱫᱤᱧᱟᱢ ᱡᱤᱞ ᱠᱚ ᱤᱭᱟᱹ ᱠᱚ ᱫᱮᱭᱟ ᱫᱚ᱾ ᱨᱚᱲ ᱜᱚᱫ ᱛᱟᱵᱚᱱ ᱢᱮ᱾ ᱢᱚᱡᱽ ᱛᱮ ᱨᱚᱲ ᱢᱮ, ᱢᱚᱡᱽ ᱛᱮ ᱨᱚᱲ ᱢᱮ᱾ ᱦᱳᱭ, ᱪᱮᱫ ᱫᱟᱠᱟ ᱩᱛᱩ ᱨᱮ ᱦᱩᱭᱩᱜᱼᱟ? ᱩᱫᱽᱨᱩᱢ ᱥᱟᱵᱮᱱ ᱠᱟᱱᱟ᱾ ᱚᱸᱰᱮ ᱪᱟᱞᱟᱜ ᱢᱮ᱾ ᱧᱮᱞᱚᱜ ᱢᱮ, ᱧᱮᱞ ᱧᱟᱢᱚᱜ ᱢᱮ, ᱵᱟᱭ ᱧᱮᱞ ᱧᱟᱢᱚᱜ ᱠᱟᱱᱟ᱾ ᱟᱜᱟ! ᱞᱟᱡ ᱫᱚ ᱞᱮᱵᱮᱫ ᱜᱚᱡ ᱠᱟᱫ ᱛᱤᱧ, ᱡᱤᱞ ᱫᱚ ᱞᱮᱵᱮᱫ ᱠᱟᱫ ᱛᱤᱧ, ᱡᱟᱦᱟᱸ ᱞᱮᱵᱮᱞ ᱟᱨ ᱯᱷᱳᱴᱳ ᱪᱟᱵᱟᱣ ᱠᱟᱫᱤᱧᱟᱭ ᱦᱟᱸᱜ ᱜᱤᱫᱽᱨᱟᱹ ᱫᱚ᱾ ᱧᱮᱞ ᱧᱟᱢᱚᱜ ᱠᱟᱱᱟ᱾ ᱱᱩᱭ ᱫᱚ ᱠᱩᱲᱤ ᱛᱟᱞᱮ ᱞᱟᱦᱟᱭ ᱜᱮ ᱞᱟᱦᱟ ᱵᱟᱲᱟᱭ ᱠᱟᱱ ᱛᱟᱞᱮᱭᱟ, ᱧᱮᱞᱮ ᱛᱟᱞᱮ ᱯᱮ, ᱢᱟ ᱨᱚᱲᱟᱭ ᱛᱟᱞᱮ ᱯᱮ᱾ ᱴᱟᱭᱤᱢ ᱪᱷᱚᱴ᱾ ᱟᱨ ᱛᱤᱦᱤᱧᱟᱜ ᱞᱟᱭᱤᱵᱷ ᱵᱷᱤᱰᱤᱭᱳ ᱫᱚ ᱱᱚᱰᱮ ᱜᱮ ᱢᱩᱪᱟᱹᱫ ᱮᱱ ᱛᱟᱵᱚᱱᱟ᱾ ᱟᱨ ᱞᱟᱭᱤᱠ ᱨᱮᱯᱮ ᱦᱤᱡᱩᱜ ᱠᱟᱱ ᱛᱟᱵᱚᱱᱟ, ᱟᱯᱮ ᱞᱟᱭᱤᱠ ᱠᱟᱱ ᱛᱟᱵᱚᱱᱟ, ᱠᱚᱢᱮᱱᱴ ᱛᱟᱵᱚᱱ ᱯᱮ ᱩᱥᱟᱹᱨᱟ ᱩᱥᱟᱹᱨᱟ ᱛᱮ᱾ ᱞᱟᱭᱤᱠ ᱦᱚᱸ ᱞᱟᱭᱤᱠ ᱛᱟᱵᱚᱱ ᱯᱮ᱾ ᱟᱨ ᱥᱟᱯᱳᱨᱴ ᱦᱚᱸ ᱥᱟᱯᱳᱨᱴ ᱮᱢᱟᱞᱤᱧ ᱯᱮ ᱡᱚᱛᱚ ᱦᱚᱲ ᱜᱮ᱾ ᱵᱟᱝ, ᱱᱤᱛᱚᱜ ᱧᱮᱞ ᱧᱟᱢᱚᱜ ᱠᱟᱱᱟ᱾ ᱟᱨ ᱯᱷᱚᱞᱳ ᱞᱤᱧ ᱯᱮ᱾ ᱩᱥᱟᱹᱨᱟ ᱩᱥᱟᱹᱨᱟ ᱛᱮ ᱦᱮᱡ ᱜᱚᱫᱚᱜ ᱛᱟᱵᱚᱱ ᱯᱮ, ᱠᱚᱢᱮᱱᱴ ᱛᱟᱵᱚᱱ ᱯᱮ, ᱥᱟᱵᱥᱠᱨᱟᱭᱤᱵ ᱛᱟᱵᱚᱱ ᱯᱮ᱾ ᱳ ᱵᱟᱵᱟᱨᱮ, ᱵᱟᱵᱟᱨᱮ᱾ ᱫᱤᱜ, ᱫᱤᱜ, ᱫᱤᱜ᱾ ᱨᱟᱪᱟ ᱜᱚᱡ ᱠᱤᱫᱤᱧᱟ ᱱᱩᱭ ᱫᱚ ᱦᱟᱸᱜ ᱠᱚ᱾ ᱩᱜᱚ, ᱟᱞᱚᱢ ᱚᱨ ᱛᱤᱧᱟ, ᱩᱵ ᱦᱟᱹᱥᱩᱭᱤᱧ ᱠᱟᱱᱟ᱾ ᱚᱨ ᱛᱩᱫ ᱠᱮᱫ ᱢᱮᱭᱟᱭ, ᱰᱷᱚᱲᱟ ᱛᱤᱧ ᱢᱮ᱾ ᱪᱟᱞᱟᱣ ᱱᱟᱠᱚ᱾ ᱛᱚ ᱟᱵᱟᱨ ᱵᱚᱱ ᱧᱟᱯᱟᱢᱟ ᱱᱮᱠᱥᱴ ᱵᱞᱚᱜ ᱨᱮ, ᱱᱮᱠᱥᱴ ᱵᱞᱚᱜ ᱞᱟᱭᱤᱵᱷ ᱨᱮ᱾ ᱜᱟᱯᱟ ᱚᱠᱛᱚ ᱧᱟᱢ ᱞᱮᱠᱷᱟᱱ ᱦᱟᱸᱜ ᱜᱟᱯᱟ ᱦᱟᱸᱜ, ᱜᱟᱯᱟ ᱦᱟᱸᱜ ᱟᱵᱟᱨ ᱚᱠᱛᱚ ᱧᱟᱢ ᱞᱮᱱᱠᱷᱟᱱ ᱥᱚᱢᱚᱭ ᱞᱟᱭᱤᱵᱷ ᱨᱮ ᱦᱤᱡᱩᱜ ᱦᱩᱭᱩᱜᱼᱟ᱾ ᱛᱮᱦᱮᱧ ᱟᱹᱰᱤ ᱜᱷᱟᱹᱲᱤᱡ ᱜᱮ ᱦᱩᱭᱱᱟ ᱦᱚᱭᱛᱳ᱾ ᱵᱟᱵᱟᱨᱮ, ᱵᱟᱵᱟᱨᱮ, ᱥᱮᱨᱮᱧ ᱢᱮ, ᱤᱱᱟᱹᱜ ᱜᱮ ᱥᱮᱨᱮᱧ ᱢᱮ, ᱤᱱᱟᱹᱜ ᱜᱮ ᱥᱮᱨᱮᱧ ᱢᱮ᱾ ᱮ ᱵᱩᱰᱤ, ᱡᱟᱦᱟᱸ ᱛᱮᱫᱚ ᱟᱹᱰᱤ ᱜᱷᱚᱱᱴᱟ ᱱᱚᱜᱼᱚᱭ ᱮᱱᱟᱝ ᱠᱷᱚᱱ᱾ ᱮ ᱵᱩᱰᱤ ᱜᱚᱞᱮ᱾ ᱟᱨ ᱠᱚᱢᱮᱱᱴ ᱜᱚᱫ ᱛᱟᱵᱚᱱ ᱯᱮ, ᱵᱟᱯᱮ ᱠᱚᱢᱮᱱᱴ ᱠᱟᱱ ᱛᱟᱵᱚᱱᱟ᱾ ᱤᱭᱳ ᱵᱟᱨᱮ, ᱤᱭᱳ ᱵᱟᱨᱮ, ᱟᱡ ᱜᱮ ᱞᱟᱦᱟᱭᱟ ᱱᱩᱭ᱾ ᱟᱡ ᱜᱮ ᱞᱟᱦᱟ ᱠᱚ ᱮᱱᱮ᱾ ᱟᱢ ᱦᱚᱸ ᱵᱮᱱᱟᱣ ᱛᱟᱵᱚᱱ ᱦᱟᱸᱜ, ᱦᱮᱸ᱾ ᱤᱭᱟᱹ ᱵᱟᱭ᱾ ᱧᱮᱞ ᱧᱟᱢᱮᱫ ᱠᱟᱱ ᱛᱟᱢ ᱜᱮᱭᱟ ᱠᱚ᱾ ᱵᱟᱠᱚ ᱧᱮᱞ ᱧᱟᱢᱮᱫ ᱛᱟᱢᱟ ᱛᱤ᱾ ᱛᱤ ᱵᱟᱠᱚ ᱧᱮᱞ ᱧᱟᱢᱮᱫ ᱛᱟᱢᱟ᱾ ᱦᱚᱲ ᱵᱟᱝ ᱧᱮᱞᱚᱜ ᱠᱟᱱ ᱫᱚ᱾ ᱪᱷᱟᱯᱟ ᱜᱮ ᱛᱤᱧ ᱵᱟᱝ? ᱵᱟᱝ ᱪᱷᱟᱯᱟ ᱛᱟᱢᱟ᱾ ᱪᱷᱟᱯᱟᱭᱟᱹᱧ? ᱦᱮᱸ, ᱵᱟᱝ ᱪᱷᱟᱯᱟ ᱛᱟᱢᱟ᱾ ᱚᱱᱟ ᱫᱚ ᱟᱞᱚᱢ ᱥᱟᱯᱟ, ᱚᱱᱟ ᱟᱞᱚᱢ ᱥᱟᱯᱟ, ᱧᱩᱨᱩᱜᱼᱟ᱾ ᱚᱱᱟ ᱟᱞᱚᱢ ᱥᱟᱯᱟ, ᱧᱩᱨᱩᱜᱼᱟ᱾ ᱛᱷᱚᱲᱟ ᱛᱷᱚᱲᱟ ᱛᱮ ᱞᱟᱭᱤᱠ ᱛᱟᱵᱚᱱ ᱯᱮ᱾ ᱡᱚᱞᱫᱤ ᱡᱚᱞᱫᱤ᱾ ᱡᱚᱞᱫᱤ ᱡᱚᱞᱫᱤ ᱵᱷᱟᱭ, ᱞᱟᱭᱤᱠ ᱠᱚᱨᱚ, ᱞᱟᱭᱤᱠ ᱠᱚᱨᱚ᱾ ᱢᱟᱥᱮ ᱦᱟᱢ ᱮᱢ ᱜᱚᱞᱮ ᱢᱮᱥᱮ, ᱦᱟᱢ, ᱦᱟᱢ᱾ ᱦᱟᱢ ᱮᱢ ᱜᱚᱞᱮ ᱢᱮ᱾ ᱤᱭᱳ ᱵᱟᱵᱟᱨᱮ᱾ ᱟᱵᱟᱨ ᱦᱟᱢ ᱡᱩᱫᱤ, ᱟᱨ ᱡᱩᱫᱤ᱾ ᱤᱭᱳ ᱵᱟᱵᱟᱨᱮ᱾ ᱦᱟᱢ ᱮᱢᱟᱫᱤᱧᱟ ᱦᱟᱢ᱾ ᱟᱨ ᱛᱮᱦᱮᱧᱟᱜ ᱞᱟᱭᱤᱵᱷ ᱵᱷᱤᱰᱤᱭᱳ ᱫᱚ ᱱᱚᱰᱮ ᱜᱮ ᱢᱩᱪᱟᱹᱫ ᱮᱱ ᱛᱟᱵᱚᱱᱟ᱾ ᱴᱟᱴᱟ, ᱵᱟᱭ ᱵᱟᱭ᱾ ᱟᱵᱟᱨ ᱜᱟᱯᱟ ᱱᱤᱠᱟᱱ ᱵᱮᱲᱟ ᱥᱚᱢᱚᱭ ᱨᱮ, ᱱᱤᱭᱟᱹ ᱴᱟᱭᱤᱢ ᱨᱮᱜᱮ᱾